ᱟᱨ ᱪᱮᱫ ᱠᱷᱟᱹᱛᱤᱨ ᱚᱱᱟ ᱫᱚ ᱱᱚᱝᱠᱟ ᱦᱮᱭᱟᱨ ᱥᱴᱟᱭᱤᱞ ᱫᱚ ᱤᱭᱟᱹ ᱦᱩᱭᱩᱜᱼᱟ? ᱠᱩᱲᱤ ᱠᱚ ᱟᱞᱚᱢ ᱠᱩᱥᱤᱧ ᱢᱟ᱾ ᱟᱨ ᱨᱟᱡᱩ ᱫᱚ ᱱᱮᱠᱥᱴ ᱢᱮᱪ ᱨᱮᱫᱚ ᱯᱩᱨᱟᱹᱯᱩᱨᱤ ᱠᱚ ᱥᱟᱥᱯᱮᱱᱰ ᱠᱮᱫᱮᱭᱟ᱾ ᱡᱤᱨᱟᱹᱣ ᱠᱟᱱᱟ ᱵᱟᱵᱚᱱ ᱜᱷᱟᱹᱴᱤ ᱪᱮᱴᱨᱟ ᱫᱚ ᱛᱮᱦᱮᱧ ᱫᱚ᱾ ᱪᱮᱫ? ᱟᱹᱰᱤ ᱞᱟᱹᱜᱤᱫ ᱠᱟᱱᱟ ᱵᱚᱥ, ᱟᱞᱚᱢ ᱵᱷᱤᱰᱤᱭᱳ ᱵᱟᱲᱟᱭᱟ᱾ ᱵᱷᱟᱜᱮ ᱵᱮᱥᱟ᱾ ᱪᱟᱸᱫᱚ ᱵᱚᱸᱜᱟ ᱫᱟᱭᱟ ᱫᱩᱞᱟᱹᱲ ᱯᱟᱞᱮᱫ ᱢᱮᱱᱟᱜᱼᱟ ᱤᱧ ᱪᱮᱛᱟᱱ ᱨᱮ᱾ ᱫᱤᱠᱷᱟ ᱨᱮ᱾ इसीलिए किंगफिशर का अभी एक नया मैनेजर बन रहा है, वो है संदीप ᱢᱟᱱᱛᱤ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 30 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ, ᱴᱟᱭᱤᱢ ᱥᱟᱰᱮ ᱠᱟᱱᱟ ᱜᱚᱴᱮ 7, ᱟᱨ ᱛᱮᱦᱮᱧᱟᱜ ᱵᱞᱚᱜ ᱱᱚᱰᱮ ᱠᱷᱚᱱᱟᱜ ᱜᱤᱧ ᱮᱛᱚᱦᱚᱵ ᱩᱛᱟᱹᱨ ᱠᱮᱜᱼᱟ᱾ ᱟᱨ ᱱᱤᱛᱚᱜ ᱫᱚ ᱱᱟᱦᱟᱜ ᱤᱧ ᱚᱰᱚᱠᱚᱜ ᱠᱟᱱᱟ ᱛᱟᱵᱚᱱ ᱤᱧᱟᱹᱜ ᱥᱟᱫᱚᱢ ᱛᱮ, ᱢᱮᱱᱫᱚ ᱱᱟᱦᱟᱜ ᱟᱞᱮ ᱴᱮᱞᱠᱳ ᱥᱴᱮᱰᱤᱭᱟᱢ, ᱚᱸᱰᱮᱱᱟᱜ ᱨᱤᱯᱳᱨᱴᱤᱝ ᱢᱮᱱᱟᱜᱼᱟ᱾ ᱟᱨ ᱚᱸᱰᱮ ᱨᱤᱯᱳᱨᱴᱤᱝ ᱠᱟᱛᱮ ᱱᱟᱦᱟᱜ ᱵᱟᱲᱟᱭ ᱜᱮ ᱱᱟᱦᱟᱜ ᱯᱮ, ᱢᱮᱱᱫᱚ ᱡᱤᱟᱨᱰᱤ ᱥᱴᱮᱰᱤᱭᱟᱢ ᱨᱮ ᱢᱮᱪ ᱢᱮᱱᱟᱜᱼᱟ ᱱᱟᱦᱟᱜ ᱛᱮᱦᱮᱧ 30 ᱛᱟᱹᱨᱤᱠᱷ ᱠᱟᱱᱟ, ᱢᱮᱱᱫᱚ ᱥᱯᱳᱨᱴᱤᱝ ᱠᱞᱟᱵᱽ ᱡᱟᱢᱥᱮᱫᱽᱯᱩᱨ ᱥᱟᱞᱟᱜ ᱱᱟᱦᱟᱜ ᱢᱮᱱᱟᱜᱼᱟ, ᱢᱮᱱᱫᱚ ᱟᱞᱮ ᱴᱟᱴᱟ ᱢᱳᱴᱚᱨᱥ ᱵᱷᱟᱨᱥᱮᱥ ᱥᱯᱳᱨᱴᱤᱝ ᱠᱞᱟᱵᱽ ᱡᱟᱢᱥᱮᱫᱽᱯᱩᱨ 3:30 ᱵᱟᱡᱮ ᱠᱷᱚᱱᱟᱜ ᱱᱟᱦᱟᱜ ᱮᱦᱚᱵᱚᱜᱼᱟ ᱡᱤᱟᱨᱰᱤ ᱥᱴᱮᱰᱤᱭᱟᱢ ᱨᱮ᱾ ᱟᱫᱚ ᱤᱧ ᱦᱚᱸ ᱟᱹᱰᱤ ᱟᱬᱜᱟᱛ ᱨᱮ ᱥᱟᱭ ᱥᱟᱯᱲᱟᱣ ᱨᱮᱰᱤ ᱠᱟᱛᱮ ᱱᱟᱦᱟᱜ ᱤᱧ ᱦᱚᱸ ᱚᱰᱚᱠᱚᱜ ᱪᱮᱛᱟᱱ ᱨᱮ ᱢᱤᱱᱟᱹᱧᱟ, ᱢᱮᱱᱫᱚ ᱴᱤᱟᱨᱮᱯᱷ ᱠᱚᱞᱚᱱᱤ ᱠᱷᱚᱱᱟᱜ ᱱᱟᱦᱟᱜ ᱛᱟᱵᱚᱱ᱾ ᱟᱨ ᱮᱠᱞᱟ ᱜᱤᱧ ᱛᱟᱦᱮᱱ ᱠᱟᱱᱟ, ᱢᱟᱰᱩᱥ ᱵᱚᱠᱚᱧ ᱢᱟ ᱚᱲᱟᱜ ᱠᱷᱚᱱᱟᱜ ᱱᱟᱦᱟᱜ ᱮ ᱦᱤᱡᱩᱜ ᱠᱟᱱᱟ ᱟᱨ ᱩᱱᱤ ᱰᱟᱭᱨᱮᱠᱴ ᱡᱤᱟᱨᱰᱤ ᱥᱴᱮᱰᱤᱭᱟᱢ ᱩᱛᱟᱹᱨ ᱱᱟᱦᱟᱜ ᱥᱮᱴᱮᱨᱚᱜᱼᱟ᱾ ᱟᱫᱚ ᱛᱮᱦᱮᱧ ᱢᱟ ᱱᱟᱦᱟᱜ ᱱᱚᱜᱼᱚ ᱱᱚᱝᱠᱟ ᱵᱟᱨᱟᱫ ᱮ ᱥᱤᱛᱩᱝ ᱟᱠᱟᱫᱼᱟ ᱛᱟᱵᱚᱱ, ᱟᱨ ᱠᱮᱴᱮᱡ ᱵᱩᱡᱷᱟᱹᱜ ᱠᱟᱱᱟ ᱥᱤᱛᱩᱝ ᱦᱚᱸ, ᱛᱤᱱᱟᱹᱜ ᱡᱳᱨ ᱪᱚ ᱱᱟᱦᱟᱜ ᱞᱟᱸᱜᱟᱜᱼᱟ ᱢᱮᱱᱫᱚ ᱡᱤᱟᱨᱰᱤ ᱥᱴᱮᱰᱤᱭᱟᱢ ᱨᱮ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱱᱟᱦᱟᱜ ᱪᱮᱫ ᱪᱤᱠᱟᱹᱜ ᱠᱟᱱᱟ ᱚᱱᱟ ᱢᱟ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱯᱮᱜᱮ, ᱟᱨ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱛᱮᱦᱮᱧᱟᱜ ᱵᱷᱤᱰᱤᱭᱳ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱤᱧ ᱦᱚᱸ ᱴᱮᱞᱠᱳ ᱥᱴᱮᱰᱤᱭᱟᱢ ᱤᱧ ᱚᱰᱚᱠ ᱩᱛᱟᱹᱨ ᱞᱮᱱ ᱜᱮ᱾ ᱟᱨ ᱛᱮᱦᱮᱧ ᱫᱚ ᱱᱟᱦᱟᱜ ᱨᱤᱯᱳᱨᱴᱤᱝ ᱫᱚ ᱢᱮᱱᱟᱜᱼᱟ ᱜᱚᱴᱮ 30 ᱨᱮ, ᱟᱫᱚ ᱱᱤᱛᱚᱜ ᱜᱚᱴᱮ 7 ᱦᱩᱭ ᱟᱠᱟᱱᱟ, ᱢᱟᱱᱮ ᱟᱨᱦᱚᱸ ᱴᱟᱭᱤᱢ ᱢᱮᱱᱟᱜ ᱜᱮᱭᱟ᱾ ᱟᱫᱚ ᱴᱟᱭᱤᱢ ᱴᱮᱵᱩᱞ ᱠᱟᱹᱴᱤᱡ ᱢᱮᱱᱴᱮᱱ ᱧᱚᱜ ᱦᱩᱭᱩᱜ ᱠᱟᱱᱟ, ᱯᱩᱨᱟᱹ ᱰᱤᱥᱤᱯᱞᱤᱱ ᱨᱮ, ᱢᱟᱱᱮ ᱟᱬᱜᱟᱛ ᱨᱮᱜᱮ ᱥᱮᱴᱮᱨ ᱦᱩᱭᱩᱜ ᱠᱟᱱᱟ᱾ ସନ୍ଦୀପ ଦା, ଚାଲ, କେତେବେଳେ ଯିବା? ଏଇ ତୁମର ଛୁଆଟା କେତେରେ ପଢୁଛି? ସେଇଟା ଇଏରେ, ୟୁକେଜିରେ ଅଛି। କେତେ? ୟୁକେଜିରେ, ୟୁକେଜି। ୟୁକେଜିରେ ଅଛି, ୟୁକେଜିରେ ପଢୁଛି। କେତେ କ୍ଲାସରେ? ସେ ୟୁକେଜିଟା, ସେ କ୍ଲାସଟା ସେ। ୟୁକେଜିଟା କ୍ଲାସଟା ସେମିତି, ମାନେ 1, 2, 3, 4, 5 ସେମିତି ନାହିଁ? ଅଛି, ତାର ଉପରେ ଯିବ, ମାନେ ପ୍ରାଇମେରୀ ସେକ୍ସନଟା ନାକି? ଆଚ୍ଛା, ଆଚ୍ଛା। ପ୍ରାଇମେରୀ ସେକ୍ସନ ଅଛି। ଆର୍ ଏଠି ଆମର ଗୁଲମୋହର ହାଇ ସ୍କୁଲରେ ଟେଲକୋରେ ଗୋଟେ ଅଛି, ସେଠି ପଢ଼େଇଛି। ମାନେ ତୁମର କେତେଟା, ମାନେ ଦୁଇଟା ଛୁଆ? ଦୁଇଟା, ଦୁଇଟା ପୁଅ। ଦୁଇଟା ପୁଅ? ହଁ। ଦୁଇଟା ନି? ହଁ, ଦୁଇଟା ପୁଅ, ଗୋଟେ ଷ୍ଟ୍ରାଇକର, ଗୋଟେ ଡିଫେଣ୍ଡର। ଆଚ୍ଛା, ବଢ଼ିଆ, ବଢ଼ିଆ। ପୁରା ଇଂଲିଶ ମିଡିୟମରେ ପଢୁଛି ବୋଧେ। ଇଂଲିଶ ପିଲା, ICSE। ବଡ଼ ବଡ଼ ହେଇକରି କ'ଣ ବନେଇବ? IPS ନା IAS ନା ଡକ୍ଟର? ଆରେ ବୋଲେ ପରା, ଇନଷ୍ଟାଗ୍ରାମ ଡିଫେଣ୍ଡର ଲାଇନ ଆମର ଇଏ। ଆଚ୍ଛା। ଏ ତ ବାବୁ, କାକା ମାନେ ଉପରେ ଯିବେ ନା, ସାଧୁ କାକା, ମାନ କାକା, ତାର ଉପରେ ଯିବେ ନା। ଆଚ୍ଛା, ଆଚ୍ଛା। ସେଇପାଇଁ ତୟାରୀ ଚାଲିଛି। ତାହେଲେ ମାନେ ଡକ୍ଟର ଇଞ୍ଜିନିୟର ଯେ ନାଇଁ, ମାନେ ଷ୍ଟ୍ରାଇକର ଆଉ ଡିଫେଣ୍ଡର। ଆଚ୍ଛା, ଠିକ୍ ଅଛି। ଆଉ ଗୋଟେ ପିଲାକୁ ଆଣିବ? ଦେଖବା। ନାଇଁ, ଆଉ ଗୋଟେ ପିଲା ମାନେ ପଢୁଛି ଯେ, ତାକୁ। ଆସ, ଆସ, ଆସ। ଡିଫେଣ୍ଡର ଆସିବ। ଷ୍ଟ୍ରାଇକର ଗଲା। ଆଚ୍ଛା, ଠିକ୍ ଅଛି। ᱟᱨ ᱯᱩᱨᱟᱹᱯᱩᱨᱤ ᱴᱮᱞᱠᱳ ᱥᱴᱮᱰᱤᱭᱟᱢ ᱦᱚᱸ ᱥᱮᱴᱮᱨ ᱩᱛᱟᱹᱨ ᱦᱩᱭᱱᱟ᱾ ᱜᱟᱹᱰᱤ ᱦᱚᱸᱧ ᱛᱤᱸᱜᱩ ᱠᱟᱫᱟ ᱱᱮᱜᱼᱮ ᱱᱮᱰᱮ ᱛᱟᱵᱚᱱ᱾ ᱟᱨ ᱠᱚᱲᱟ ᱠᱚᱫᱚ ᱠᱚ ᱦᱮᱡ ᱜᱚᱫ ᱟᱠᱟᱱᱟ ᱪᱮ ᱵᱟᱝ ᱛᱟᱵᱚᱱ? हाँ, ठीक हूँ, पूरा पूरी एकदम। ଆଉ ସନ୍ଦୀପ ଦା, ତୁମେ ଏକଲା ଏକଲା ପଳେଇ ଆସିଲ, ମତେ ବି। କିଏ, ମୁଁ? ହଁ। ମୁଁ ତ ଓଲଟା ତୋର ପଛରେ ପଛରେ ଆସିଲି। ମୋ ପଛରେ? ହଏ। କେତେବେଳେ ପହଞ୍ଚିଲ ତାହେଲେ? ଆର, ହଁ? ତୋର ତ ଭାଇ, କି ଗାଡ଼ିଟା ତୋର? କ'ଣ? ତୋର ଏଇଟା ନା, MT ଟା ନା? ହଁ। ଭାଇ, ମୋର TVS ଟା ବାପ, ତୋର ଆଗରେ ପହଞ୍ଚିଲି। ବାବା। କେମିତି? ଫେଲ୍ କରିଛି। ମାନେ ଧୁମଧୁମ ଏତେ ଚଲେଇଲ ବୋଧେ। ᱟᱨ ᱱᱚᱛᱮ ᱨᱮ ᱢᱮᱱᱟᱜᱼᱟ ᱞᱚᱪᱷᱢᱚᱱ ᱫᱟ᱾ ᱟᱨ ᱪᱮᱫ ᱞᱮᱠᱟ ᱞᱚᱪᱷᱢᱚᱱ ᱫᱟ, ᱪᱮ ᱞᱚᱪᱷᱢᱚᱱ ᱵᱚᱠᱚᱧ? ᱠᱷᱚᱵᱚᱨ ᱴᱷᱤᱠ ᱜᱮᱭᱟ? ᱟᱨ ᱛᱮᱦᱮᱧ ᱫᱚ ᱱᱟᱦᱟᱜ ᱤᱭᱟᱹ ᱢᱚᱴᱚᱱ ᱦᱟᱸᱜ ᱮᱢ ᱠᱤᱨᱤᱧ ᱟᱹᱧᱟ ᱪᱮ? ᱯᱩᱨᱟᱹᱯᱩᱨᱤ ᱴᱷᱟᱹᱣᱠᱟᱹ ᱜᱮᱭᱟ ᱟᱞᱟᱝᱟᱜ ᱰᱤᱞ ᱛᱟᱞᱟᱝ ᱛᱮᱦᱮᱧᱟᱜ? ᱟᱫᱚ ᱢᱮᱛᱟᱜ ᱢᱮᱭᱟ ᱞᱮ, ᱫᱟᱲᱮᱭᱟᱜ ᱠᱷᱟᱱ ᱞᱮ᱾ ᱦᱳᱭ ᱛᱚ, ᱫᱟᱲᱮᱭᱟᱜ ᱠᱷᱟᱱ ᱫᱚᱯᱮ᱾ ᱦᱟᱨᱟᱭᱮᱱᱟᱞᱮ᱾ ᱪᱮᱠᱟ ᱯᱮ ᱦᱟᱨᱟᱭᱮᱱᱟ? ᱯᱷᱟᱭᱱᱮᱞ ᱯᱮ ᱠᱷᱮᱞ ᱟᱠᱟᱫᱟ? ᱦᱟᱨᱟᱭᱮᱱᱟᱞᱮ ᱯᱷᱟᱭᱱᱮᱞ ᱨᱮ᱾ ᱪᱮᱠᱟ ᱤᱧ ᱢᱮᱛᱟᱫ ᱯᱮᱭᱟ ᱫᱟᱲᱮ ᱠᱟᱛᱮ ᱯᱮ ᱦᱤᱡᱩᱜᱼᱟ, ᱪᱮ ᱵᱟᱝ? ᱦᱳᱭ ᱛᱚ᱾ ᱫᱟᱲᱮ ᱠᱟᱛᱮ᱾ ᱦᱟᱨᱟᱭᱮᱱᱟᱞᱮ ᱯᱷᱟᱭᱱᱮᱞ ᱨᱮ᱾ ᱟᱫᱚ ᱵᱟᱝ, ᱯᱷᱟᱭᱱᱮᱞ ᱯᱮ ᱠᱷᱮᱞ ᱟᱠᱟᱫ, ᱢᱟᱱᱮ ᱢᱟ ᱯᱷᱟᱥᱴ ᱥᱮᱠᱮᱱᱰ ᱠᱷᱚᱱᱟᱜ ᱡᱟᱦᱟᱸ ᱯᱨᱟᱭᱤᱡᱽ ᱢᱟᱯᱮ ᱧᱟᱢ ᱟᱠᱟᱫ ᱜᱮ ᱛᱚ᱾ ᱚᱱᱠᱟ ᱛᱷᱚᱲᱤ ᱦᱩᱭᱩᱜᱼᱟ᱾ ᱡᱩᱫᱤ ᱩᱱᱟᱹᱜ ᱮᱦᱚᱵ ᱥᱮᱫ ᱨᱮᱯᱮ ᱦᱟᱨᱟ ᱠᱚᱜ ᱠᱷᱟᱱ ᱚᱱᱟ ᱢᱤᱫᱴᱟᱝ ᱠᱟᱛᱷᱟ, ᱪᱮ ᱵᱟᱝ? ᱚᱱᱠᱟ ᱛᱷᱚᱲᱤ ᱦᱩᱭᱩᱜᱼᱟ᱾ ᱫᱟᱲᱮ ᱨᱮᱭᱟᱜ ᱞᱟᱝ ᱞᱟᱹᱭ ᱠᱟᱛᱷᱟ ᱟᱞᱚᱢ ᱵᱚᱫᱚᱞᱟ ᱱᱤᱛᱚᱜ᱾ ᱦᱟᱨᱟ ᱠᱟᱛᱮ ᱞᱮ ᱦᱮᱡ ᱮᱱᱟ ᱯᱷᱟᱭᱱᱮᱞ ᱨᱮ, ᱦᱟᱨᱟᱭᱮᱱᱟᱞᱮ, ᱚᱱᱟ ᱠᱚ ᱴᱷᱤᱠ ᱜᱮᱭᱟ᱾ ᱦᱳᱭ ᱛᱚ, ᱟᱫᱚ ᱯᱨᱟᱭᱤᱡᱽ ᱯᱮ ᱧᱟᱢ ᱟᱠᱟᱫ ᱪᱮ ᱵᱟᱝ? ᱯᱨᱟᱭᱤᱡᱽ ᱫᱚ ᱚᱱᱟ ᱫᱚ ᱵᱟᱞᱟᱝ ᱧᱟᱢ ᱞᱮᱫᱟ, ᱯᱨᱟᱭᱤᱡᱽ ᱧᱟᱢ ᱟᱨ ᱵᱟᱝ ᱧᱟᱢ᱾ ᱪᱮᱠᱟ ᱵᱟᱝ? ᱥᱮᱢᱤ ᱯᱷᱟᱭᱱᱮᱞ ᱦᱟᱨᱟ ᱠᱚᱣᱟ ᱞᱮ, ᱛᱟᱦᱞᱮ ᱞᱟᱹᱭᱟᱢ ᱯᱨᱟᱭᱤᱡᱽ ᱮᱢ ᱧᱟᱢ ᱟᱠᱟᱫ᱾ ᱱᱚᱜᱼᱚᱭ ᱱᱚᱝᱠᱟ ᱱᱤᱛᱚᱜ ᱠᱟᱛᱷᱟᱢ ᱵᱚᱫᱚᱞᱮᱫᱼᱟ ᱛᱚ? ᱥᱟᱹᱫᱷᱩ ᱫᱟ ᱜᱮ ᱢᱮᱱ ᱞᱮᱫᱼᱟᱭ᱾ ᱦᱮᱸ? ᱠᱟᱛᱷᱟᱢ ᱵᱚᱫᱚᱞᱮᱫᱼᱟ ᱛᱚ? ᱦᱮᱸ᱾ ᱠᱟᱛᱷᱟ ᱵᱚᱫᱚᱞ ᱫᱚ ᱵᱟᱝ ᱠᱟᱱᱟ ᱛᱚ᱾ ᱟᱢᱟᱜ ᱱᱚᱣᱟ ᱠᱟᱹᱭᱫᱟᱹ ᱛᱟᱢ ᱴᱷᱤᱠ ᱜᱮᱭᱟ᱾ ᱠᱟᱛᱷᱟ ᱞᱮᱫᱼᱟ ᱞᱟᱝ, ᱡᱩᱫᱤ ᱞᱮ ᱫᱟᱲᱮᱭᱟᱜᱼᱟ, ᱦᱮᱸ? ᱠᱷᱟᱣᱟ ᱢᱤᱭᱟᱹᱧ᱾ ᱤᱧ ᱢᱮᱛᱟᱫ ᱢᱮᱭᱟ ᱪᱮ ᱵᱟᱝ, ᱫᱟᱲᱮ ᱠᱟᱛᱮ ᱯᱮ ᱦᱤᱡᱩᱜᱼᱟ, ᱫᱟᱲᱮᱭᱮᱱᱟ ᱯᱮ? ᱦᱟᱨᱟᱭᱮᱱᱟᱞᱮ᱾ ᱟᱨ ᱱᱤᱛᱚᱜ ᱠᱷᱟᱱ ᱠᱟᱛᱷᱟᱢ ᱵᱚᱫᱚᱞᱮᱫᱼᱟ, ᱴᱷᱤᱠ ᱜᱮᱭᱟ᱾ ᱯᱷᱟᱥᱟᱧ ᱠᱟᱱᱟ᱾ ᱪᱮᱫ ᱯᱷᱟᱥᱟ? ᱯᱷᱟᱥᱟ ᱫᱚ ᱵᱟᱹᱧ ᱯᱷᱟᱥᱟ ᱢᱮᱭᱟ, ᱵᱮᱥ ᱠᱟᱛᱷᱟ ᱜᱮ᱾ ᱟᱪᱪᱷᱟ, ᱠᱷᱚᱨᱪᱟᱭᱟᱢ ᱪᱮ ᱵᱟᱝ? ᱦᱮᱸ? ᱥᱟᱹᱨᱤ ᱠᱟᱛᱷᱟ᱾ ᱵᱷᱤᱰᱤᱭᱳ ᱞᱟᱝ ᱫᱚᱦᱚᱭᱟ᱾ ᱛᱤᱥ? ᱱᱤᱛᱚᱜ ᱵᱟᱨᱥᱤᱧ ᱜᱟᱱ ᱵᱟᱝ᱾ ᱦᱮᱸ? ᱵᱟᱨᱥᱤᱧ ᱜᱟᱱ ᱯᱚᱨᱮ᱾ ᱴᱷᱟᱹᱣᱠᱟᱹ ᱠᱟᱛᱷᱟ᱾ ᱯᱩᱨᱟᱹ ᱜᱮᱨᱮᱱᱴᱤ? ᱯᱟᱠᱠᱟ᱾ ᱯᱟᱠᱠᱟ᱾ ᱥᱟᱹᱠᱷᱤ ᱛᱟᱦᱮᱱᱟ ᱱᱟᱦᱟᱜ ᱱᱚᱰᱮ ᱵᱷᱤᱰᱤᱭᱳ ᱨᱮ᱾ ᱟᱨ ᱛᱤᱱᱟᱹᱜ ᱮᱢ ᱥᱮᱴᱮᱨ ᱮᱱᱟ? ᱦᱩᱭᱱᱟ 5 ᱢᱤᱱᱤᱴ ᱜᱟᱱ᱾ 5 ᱢᱤᱱᱤᱴ ᱜᱟᱱ᱾ ᱚᱠᱚᱭ ᱥᱟᱞᱟᱜ, ᱮᱠᱞᱟ ᱜᱮ? ᱪᱮᱛᱚᱱ᱾ ᱪᱮᱛᱚᱱ ᱚᱠᱟᱭᱮᱱᱟ? ᱩᱢᱩᱜ ᱠᱟᱱᱟ᱾ ᱩᱢᱩᱜ ᱠᱟᱱᱟ, ᱟᱪᱪᱷᱟ᱾ ᱱᱚᱛᱮ ᱨᱮ ᱢᱮᱱᱟᱭᱟ ᱱᱤᱥᱟᱱᱛ ᱠᱟᱨᱢᱟᱠᱟᱨ᱾ ᱟᱨ ᱠᱚᱲᱟ ᱠᱚᱦᱚᱸ ᱵᱟᱹᱭ ᱵᱟᱹᱭ ᱛᱮᱠᱚ ᱦᱮᱡ ᱡᱟᱣᱨᱟ ᱤᱫᱤ ᱜᱚᱫ ᱮᱱᱟ᱾ ᱪᱮᱫ ᱞᱮᱠᱟ ᱨᱟᱡᱽᱫᱟ? ᱦᱮᱸ? ᱦᱳᱭ, ᱟᱢᱟᱜ ᱴᱟᱭᱤᱢ ᱴᱮᱵᱩᱞ ᱢᱟᱱᱮ ᱰᱤᱥᱤᱯᱞᱤᱱ ᱠᱚᱲᱟᱧ ᱧᱮᱞᱮᱫ ᱢᱮᱭᱟ᱾ ᱟᱨ ᱴᱟᱭᱤᱢ ᱥᱟᱰᱮᱭᱮᱱᱟ ᱜᱩᱴᱮ 50, ᱟᱨ ᱜᱟᱹᱰᱤ ᱦᱚᱸ ᱦᱮᱡ ᱮᱱᱟ ᱛᱟᱵᱚᱱ᱾ ᱟᱨ ᱱᱚᱣᱟ ᱜᱟᱹᱰᱤ ᱛᱮᱜᱮ ᱱᱟᱦᱟᱜ ᱱᱤᱛᱚᱜ ᱞᱮ ᱨᱮᱞᱟᱣ ᱥᱮᱴᱮᱨᱚᱜᱼᱟ JRD stadium. ᱠᱚᱲᱟ ᱠᱚᱠᱚ ᱫᱮᱡ ᱵᱟᱲᱟ ᱜᱚᱫ ᱮᱱᱟ, ᱤᱧ ᱜᱮ ᱱᱟᱦᱟᱜ ᱤᱧ ᱛᱟᱭᱱᱚᱢ ᱜᱚᱫ ᱟᱠᱟᱱᱟ ᱛᱟᱵᱚᱱ ᱜᱟᱹᱰᱤ ᱨᱮ ᱫᱮᱡᱚᱜ ᱞᱟᱹᱜᱤᱫ ᱛᱮᱫᱚ᱾ Good afternoon, sir. ᱛᱮᱦᱮᱧ ᱩᱛᱟᱹᱨ ᱱᱟᱦᱟᱜ ᱵᱤᱠᱨᱚᱢ ᱫᱟ ᱱᱚᱣᱟ ᱜᱟᱹᱰᱤ ᱛᱮ ᱥᱮᱱᱚᱜ ᱠᱟᱱᱟ᱾ ᱛᱮᱦᱮᱧ ᱩᱛᱟᱹᱨ ᱫᱚ ᱯᱮᱦᱞᱟ ᱢᱮᱪ ᱨᱮ ᱪᱟᱞᱟᱣ ᱞᱮᱱᱟ᱾ ᱦᱮᱸ? ᱟᱨ ᱯᱮᱦᱞᱟ ᱢᱮᱪ ᱨᱮ ᱪᱟᱞᱟᱣ ᱞᱮᱱᱟᱹᱧ ᱟᱨ ᱛᱮᱦᱮᱧ᱾ ᱛᱮᱦᱮᱧ ᱩᱛᱟᱹᱨ, ᱟᱪᱪᱷᱟ᱾ ᱯᱮᱦᱞᱟ ᱢᱮᱪ ᱨᱮᱢᱟ ᱤᱧ ᱵᱟᱹᱧ ᱛᱟᱦᱮᱸ ᱞᱮᱱᱟ, ᱚᱱᱟᱛᱮ ᱵᱟᱹᱧ ᱧᱮᱞᱮᱫ ᱢᱮᱭᱟ᱾ ᱢᱮᱱᱫᱚ ᱱᱟᱦᱟᱜ ᱡᱟᱱᱮ ᱢᱟᱱᱮ ᱠᱷᱤᱞᱟᱲᱤ, ᱢᱮᱱᱫᱚ ᱥᱩᱥᱤᱞ ᱫᱟ ᱠᱷᱚᱱᱟᱜ ᱦᱩᱰᱤᱧ ᱵᱚᱭᱦᱟ, ᱢᱮᱱᱫᱚ ᱱᱟᱦᱟᱜ ᱵᱤᱠᱨᱚᱢ ᱠᱤᱥᱠᱩ ᱠᱟᱱᱟᱭ ᱱᱩᱭ ᱫᱚ᱾ ᱟᱨ ᱥᱩᱥᱤᱞ ᱫᱟ ᱫᱚ ᱱᱤᱛᱚᱜ ᱫᱚ, ᱫᱟᱫᱟ ᱫᱚ ᱪᱟᱹᱠᱨᱤ ᱠᱟᱱᱟ ᱪᱮ? ᱨᱮᱞ ᱨᱮ᱾ ᱨᱮᱞ ᱨᱮ᱾ ᱨᱮᱞ ᱨᱮ᱾ ᱴᱷᱤᱠ ᱜᱮᱭᱟ ᱵᱤᱠᱨᱚᱢ ᱫᱟ, ᱛᱮᱦᱮᱧ ᱯᱩᱨᱟᱹ ᱴᱷᱤᱠ ᱜᱮᱭᱟᱢ ᱛᱚ? ᱴᱷᱤᱠ, ᱯᱩᱨᱟᱹ ᱴᱷᱤᱠ᱾ ᱯᱩᱨᱟᱹ ᱴᱷᱤᱠ᱾ ᱟᱢᱮᱢ ᱴᱷᱤᱠᱟ ᱥᱮ ᱵᱟᱝ? ᱤᱧ ᱫᱚᱧ ᱴᱷᱤᱠ ᱜᱮᱭᱟ᱾ ᱤᱧ ᱫᱚ ᱴᱷᱤᱠ ᱜᱮᱭᱟ᱾ ᱪᱮᱫ ᱞᱮᱠᱟ ᱴᱷᱤᱠᱟᱹᱧ? ᱟᱢ ᱢᱚᱴᱚᱱ ᱵᱟᱢ ᱠᱤᱨᱤᱧ ᱠᱟᱱᱟ ᱛᱚ, ᱢᱚᱴᱚᱱᱮᱢ ᱠᱤᱨᱤᱧ ᱠᱷᱟᱱ ᱯᱩᱨᱟᱹ ᱯᱩᱨᱤᱧ ᱴᱷᱤᱠᱚᱜᱼᱟ᱾ ᱴᱷᱤᱠ ᱜᱮᱭᱟ᱾ ᱟᱞᱟᱝ ᱠᱟᱛᱷᱟ ᱚᱱᱟ ᱮᱢ ᱠᱤᱨᱤᱧ ᱠᱟᱱᱟ, ᱟᱞᱚᱢ ᱮᱲᱮᱧᱟ᱾ ᱮᱲᱮ ᱯᱮᱲᱮ ᱵᱟᱝ᱾ ᱮᱠᱫᱚᱢ, ᱵᱟᱠᱷᱟᱱ ᱤᱧ ᱫᱚ ᱨᱟᱜᱟᱹᱧ᱾ ᱵᱟᱝ, ᱮᱠᱫᱚᱢ᱾ ᱪᱮᱛᱚᱱ ᱫᱟ, ᱟᱹᱰᱤ ᱵᱤᱡᱤ ᱨᱮ? ᱦᱳᱭ, ᱠᱟᱹᱴᱤᱡ ᱚᱲᱟᱜ᱾ ᱚ, ᱚᱲᱟᱜ ᱠᱷᱚᱱᱟᱜ᱾ ᱪᱮᱫ ᱤᱧ ᱢᱮᱱᱟ, ᱠᱚᱱᱴᱟᱠᱴ ᱰᱤᱞᱮᱢ ᱯᱷᱟᱭᱱᱟᱞ ᱮᱫᱼᱟ ᱪᱮ? ᱵᱟᱝ ᱜᱮ, ᱠᱚᱱᱴᱟᱠᱴ ᱠᱚᱫᱚ᱾ ᱟᱪᱪᱷᱟ᱾ ᱦᱮᱞᱳ᱾ ᱪᱮᱫ ᱞᱮᱠᱟ ᱵᱚᱠᱚᱧ, ᱦᱚᱱᱤ ᱥᱤᱝ ᱴᱩᱯᱤᱢ ᱦᱚᱨᱚᱜ ᱠᱮᱫᱼᱟ ᱛᱮᱦᱮᱧ? ᱚᱱᱟ ᱦᱚᱱᱤ ᱥᱤᱝ ᱞᱮᱠᱟᱧ ᱧᱮᱞᱮᱫ ᱢᱮᱭᱟ᱾ ᱱᱚᱣᱟ ᱴᱩᱯᱤ ᱚᱠᱟᱨᱮᱢ ᱠᱤᱨᱤᱧ ᱟᱠᱟᱫᱼᱟ? ᱱᱚᱣᱟ ᱫᱚ ᱫᱚᱦᱚ ᱦᱤᱲᱤᱧᱟᱜ ᱠᱟᱱᱟ᱾ ᱫᱚᱦᱚ ᱦᱤᱲᱤᱧ? ᱪᱮᱫ? ᱟᱨ ᱠᱚ ᱢᱮᱱᱮᱫᱼᱟ ᱦᱟᱛᱟ ᱵᱟᱡᱟᱨ ᱨᱮᱢ ᱠᱤᱨᱤᱧ ᱟᱠᱟᱫᱼᱟ, ᱦᱟᱛᱟ ᱪᱮ ᱦᱚᱞᱫᱤ ᱯᱩᱠᱩᱨ ᱦᱟᱴ ᱨᱮ? ᱵᱩᱫᱷᱟᱹ ᱫᱟ? ᱵᱚᱠᱚᱧ ᱫᱚ ᱱᱩᱭ ᱫᱚ ᱚᱱᱟ ᱦᱟᱴ ᱠᱚᱨᱮᱱᱟᱜ ᱫᱚ ᱵᱟᱭ ᱦᱚᱨᱚᱜᱟ᱾ ᱱᱩᱭ ᱫᱚ ᱦᱟᱱᱟ ᱥᱳᱨᱩᱢ ᱨᱮᱱᱟᱜ ᱜᱮ ᱦᱟᱛᱟᱣᱟ᱾ ᱥᱳᱨᱩᱢ ᱵᱟᱞᱟ᱾ ᱵᱨᱟᱱᱰ ᱠᱟᱱᱟᱭ, ᱨᱚᱧᱡᱤᱛ ᱵᱚᱠᱚᱧ, ᱵᱨᱟᱱᱰ᱾ ᱧᱩᱛᱩᱢ ᱫᱚ ᱵᱟᱝ, ᱵᱨᱟᱱᱰ ᱠᱟᱱᱟᱭ᱾ ᱟᱨ ᱡᱟᱣ ᱞᱮᱠᱟ ᱜᱮ ᱛᱮᱦᱮᱧ ᱦᱚᱸ ᱥᱮᱴᱮᱨ ᱩᱛᱟᱹᱨ ᱦᱩᱭᱱᱟ JRD stadium ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 2ᱴᱟ 23᱾ ᱪᱮᱛᱚᱱ ᱫᱟ ᱦᱚᱸ ᱛᱮᱦᱮᱧ ᱫᱚᱭ ᱜᱚᱜ ᱧᱚᱜ ᱠᱮᱜᱼᱟ, ᱜᱚᱜ ᱫᱚ ᱵᱟᱝᱟ, ᱪᱮᱫ ᱠᱟ? ᱟᱭᱤᱥ ᱵᱚᱠᱥ᱾ ᱟᱭᱤᱥ ᱢᱮᱱᱟᱜᱼᱟ ᱵᱷᱤᱛᱟᱹᱨ ᱨᱮ ᱪᱚ ᱵᱟᱹᱪᱩᱜᱼᱟ? ᱵᱟᱹᱪᱩᱜᱼᱟ, ᱮᱸᱰᱮ ᱠᱷᱚᱱᱟᱜ, ᱮᱸᱰᱮ ᱱᱟᱦᱟᱜ ᱠᱚ ᱮᱢᱟ ᱵᱚᱱᱟ ᱛᱚᱵᱮ᱾ ᱨᱟᱡᱩ ᱫᱟ, ᱛᱮᱦᱮᱧ ᱵᱟᱢ ᱥᱟᱵ ᱞᱟᱜᱼᱟ ᱪᱮᱫ ᱦᱚᱸ? ᱦᱮᱸ? ᱛᱮᱦᱮᱧ ᱫᱚ ᱥᱮᱭᱟᱱᱚᱜ ᱠᱟᱱᱟ ᱵᱟᱝ ᱨᱟᱡᱩ ᱫᱟ? ᱟᱨ ᱚᱠᱟᱨᱮ ᱢᱩᱰᱨᱟᱹᱭᱮᱱ ᱩᱱᱟᱹᱜ ᱦᱤᱨᱳ ᱫᱚ? ᱦᱮᱸ? ᱛᱤᱱᱟᱹᱜ ᱢᱩᱰᱨᱟᱹ ᱨᱮ ᱛᱤᱱᱟᱹᱜ ᱯᱚᱭᱥᱟᱢ ᱮᱢ ᱠᱮᱜᱼᱟ? 50 ᱴᱟᱠᱟ? ᱚᱠᱟᱨᱮ ᱢᱩᱰᱨᱟᱹᱭᱮᱱᱟ? ᱟᱯᱮ ᱟᱹᱛᱩ ᱨᱮᱜᱮ? ᱟᱯᱮ ᱥᱮᱫ ᱨᱮ ᱩᱴᱤ ᱦᱤᱨᱳ ᱫᱚ᱾ ᱱᱚᱝᱠᱟ ᱫᱚ ᱟᱞᱚᱢ ᱢᱩᱰᱨᱟᱹᱜᱼᱟ ᱨᱟᱡᱩ ᱫᱟ᱾ ᱦᱳᱭ, ᱩᱱᱟᱹᱜ ᱦᱤᱨᱳ ᱫᱚ᱾ ᱟᱨ ᱱᱚᱛᱮ ᱫᱚ ᱱᱚᱛᱮ᱾ ᱵᱟᱯᱨᱮ᱾ ᱦᱳᱭ, ᱨᱟᱡᱩ ᱫᱟ ᱱᱚᱜᱼᱚᱭ ᱱᱚᱝᱠᱟ ᱦᱮᱭᱟᱨ ᱥᱴᱟᱭᱤᱞ᱾ ᱦᱟᱲᱟᱢ ᱵᱚᱭᱮᱥ ᱨᱮ, ᱦᱟᱲᱟᱢ ᱵᱚᱭᱮᱥ ᱨᱮ ᱢᱩᱰᱨᱟᱹ ᱜᱚᱫ ᱮᱱᱟ᱾ ᱦᱮᱸ? ᱦᱮᱸ, ᱤᱧ ᱠᱷᱚᱱᱟᱜ ᱦᱩᱰᱤᱧ ᱜᱮ ᱫᱚ᱾ ᱟᱢ ᱫᱟᱫᱟᱧ ᱠᱟᱱᱟ᱾ ᱦᱳᱭ, ᱟᱫᱚ ᱢᱮᱱ ᱯᱟᱹᱨᱠᱟᱹᱣ ᱠᱟᱹᱱᱟᱹᱧ ᱫᱟᱫᱟ, ᱫᱟᱫᱟ, ᱚᱱᱟᱛᱤᱧ ᱫᱟᱫᱟ ᱠᱟᱱᱟ᱾ ᱟᱞᱚᱢ ᱟᱹᱲᱤᱥᱚᱜᱼᱟ᱾ ᱵᱚᱞ ᱵᱚᱭ᱾ ᱵᱚᱞ ᱵᱚᱭ᱾ हेलो बॉल बॉय, थोड़ा घूमो यार। ᱟᱨ ᱪᱮᱫ ᱞᱮᱠᱟ ᱢᱤᱛᱨᱚ ᱫᱟ, ᱟᱹᱰᱤ ᱟᱬᱜᱟᱛ ᱨᱮᱢ ᱥᱮᱴᱮᱨ ᱮᱱᱟ? ᱦᱮᱸ? ᱦᱳᱭ, ᱚᱱᱠᱟ᱾ ᱯᱩᱨᱟᱹ ᱟᱬᱜᱟᱛ ᱨᱮ? ᱮᱠᱫᱚᱢ᱾ ᱟᱨ ᱢᱟᱴᱩᱥ ᱫᱚ? ᱦᱮᱸ? ᱡᱤᱨᱟᱹᱣ ᱠᱟᱱᱟ, ᱡᱤᱨᱟᱹᱣ ᱠᱟᱱᱟ, ᱵᱟᱵᱚᱱ ᱜᱷᱟᱹᱴᱤ ᱪᱮᱴᱨᱟ ᱫᱚ ᱛᱮᱦᱮᱧ ᱫᱚ᱾ ᱪᱮᱫ ᱞᱮᱠᱟ ᱵᱚᱠᱚᱧ? ᱟᱹᱰᱤ ᱠᱮᱴᱮᱡ ᱮᱢ ᱡᱤᱨᱟᱹᱣ ᱟᱠᱟᱱ ᱫᱚ ᱟᱬᱜᱟᱛ ᱨᱮ ᱥᱮᱴᱮᱨ ᱠᱟᱛᱮ᱾ ᱛᱮᱦᱮᱧ ᱫᱚ ᱱᱟᱦᱟᱜ ᱢᱟᱱᱮ ᱥᱤᱠᱟᱨ, ᱢᱟᱱᱮ ᱟᱹᱰᱤ ᱠᱮᱴᱮᱡ ᱮᱢ ᱥᱤᱠᱟᱨ ᱠᱚᱣᱟ ᱱᱟᱦᱟᱜ, ᱡᱟᱦᱟᱸ ᱵᱩᱡᱷᱟᱹᱜ ᱠᱟᱱᱟ᱾ ᱥᱤᱠᱟᱨ ᱫᱚ ᱵᱟᱝ᱾ ᱦᱮᱸ᱾ ᱵᱟᱵᱚᱱ ᱜᱷᱟᱹᱴᱤᱭᱟᱜ ᱪᱮᱴᱨᱟ ᱦᱟᱸᱜ ᱛᱮᱦᱮᱧ ᱥᱤᱠᱟᱨ ᱱᱟᱦᱟᱜ ᱵᱚᱱ ᱧᱮᱞᱟ᱾ ᱥᱤᱠᱟᱨ ᱫᱚ ᱛᱮᱦᱮᱧ ᱫᱚ ᱟᱢᱟᱜ ᱵᱚᱱ ᱧᱮᱞ ᱧᱚᱜᱟ᱾ ᱦᱮᱸ? ᱟᱢᱟᱜ᱾ ᱤᱧᱟᱹᱜ ᱫᱚ ᱵᱟᱠᱚᱧ ᱚᱠᱟᱨᱮ? ᱟᱢ ᱜᱮᱥᱮ ᱵᱮᱥᱮᱢ ᱥᱤᱠᱟᱨ ᱠᱚᱣᱟ᱾ ᱦᱮᱸ? ᱚᱠᱚᱭ? ᱚᱠᱟ ᱨᱮᱱᱟᱜ ᱢᱮᱪ ᱢᱟᱹᱱᱤ? ᱚᱠᱟ ᱨᱮᱱᱟᱜ? ᱫᱟ, ᱤᱧ ᱦᱚᱸ ᱤᱢᱟᱹᱧ ᱢᱮ᱾ ᱟᱨ ᱵᱟᱠᱷᱟᱱ ᱪᱮᱫ ᱞᱮᱠᱟ? ᱪᱮᱫ ᱛᱮᱢ ᱦᱮᱡ ᱮᱱᱟ? ᱵᱟᱭᱤᱠ ᱛᱮ? ᱢᱤᱛᱨᱚ ᱫᱟ ᱥᱟᱞᱟᱜ ᱜᱮ? ᱟᱢ ᱡᱤᱜᱽᱨᱤ ᱫᱳᱥᱛ? ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱠᱤᱥᱟᱱ ᱫᱟ ᱦᱚᱸ ᱡᱤᱨᱟᱹᱣ ᱠᱟᱱᱟ᱾ ᱠᱤᱥᱟᱱ ᱫᱟ, ᱠᱮᱥᱮ? ठीक है ना। हैं? कब मटन खिलाओगे मेरे को? Daily daily? हैं? क्या दा, कल परसों तो आप तो टेंडर गए थे, पर मैच 10,000। नहीं, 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 वो वाला हम लोग का गाँव का सामने में हुआ, गाँव में ही मतलब। आज खिलाओगे ना? ना, कब खिलाओगे? आज नहीं दा, 1 तारीख के बाद। अब तो 2 साल हो गए ऐसे बोलते बोलते। साल तो पार होते ही रहेगा। ये साल पूरा कंफर्म ना? हो गया, इस साल हो गया। अच्छा, ठीक है। ᱟᱨ ᱰᱨᱮᱥᱤᱝ ᱨᱩᱢ ᱨᱮ ᱯᱩᱨᱟᱹᱯᱩᱨᱤ ᱥᱟᱡᱟᱣ ᱥᱟᱯᱲᱟᱣ ᱨᱮᱰᱤ ᱦᱩᱭᱱᱟ ᱛᱟᱵᱚᱱ ᱱᱚᱜᱼᱚᱭ ᱱᱚᱝᱠᱟ ᱱᱟᱜ᱾ ᱟᱨ ᱴᱟᱭᱤᱢ ᱥᱟᱰᱮᱭᱮᱱᱟ 2:44, ᱱᱤᱛᱚᱜ ᱚᱱᱟ ᱵᱟᱹᱭ ᱵᱟᱹᱭ ᱛᱮᱞᱮ ᱚᱰᱚᱠ ᱩᱛᱟᱹᱨᱚᱜᱼᱟ᱾ ᱠᱚᱲᱟ ᱠᱚᱦᱚᱸ ᱡᱚᱛᱚ ᱠᱚ ᱥᱟᱡᱟᱣ ᱥᱟᱯᱲᱟᱣ ᱨᱮᱰᱤᱭᱮᱱᱟ᱾ ᱟᱨ ᱱᱮᱛᱟᱨ ᱵᱟᱵᱚᱱ ᱜᱟᱹᱴᱤᱡ ᱪᱮᱴᱨᱟ ᱦᱚᱸ 11 ᱱᱚᱢᱵᱚᱨ ᱡᱟᱹᱨᱥᱤ ᱦᱚᱨᱚᱜ ᱠᱮᱜᱼᱟ᱾ ᱵᱚᱠᱚᱧ, ᱵᱟᱭᱤᱠ ᱛᱮᱢ ᱦᱤᱡᱩᱜ ᱠᱟᱱ ᱨᱮᱦᱚᱸ ᱟᱹᱰᱤ ᱟᱬᱜᱟᱛ ᱨᱮᱢ ᱥᱮᱴᱮᱨᱚᱜ ᱠᱟᱱᱟ᱾ ᱢᱟᱱᱮ ᱴᱟᱭᱤᱢ ᱴᱮᱵᱩᱞ ᱯᱩᱨᱟᱹᱢ ᱱᱮᱠᱚᱯ ᱠᱟᱜ ᱠᱟᱱᱟ᱾ ᱦᱮᱸ? ᱱᱚᱰᱮ ᱢᱟᱱᱮ ᱡᱤᱨᱟᱹᱣ ᱧᱚᱜᱚᱜ ᱠᱟᱱᱟ᱾ ᱦᱳᱭᱛᱚ᱾ ᱟᱨ ᱦᱟᱱᱛᱮ ᱨᱮ ᱢᱮᱱᱟᱭᱟ ᱨᱚᱧᱡᱤᱛ ᱵᱚᱠᱚᱧ᱾ ᱨᱚᱧᱡᱤᱛ ᱵᱚᱠᱚᱧᱟᱜ ᱱᱟᱣᱟ ᱞᱩᱠ᱾ ᱪᱮᱫ? ᱵᱚᱠᱚᱧ᱾ ᱟᱨ ᱵᱤᱠᱨᱚᱢ ᱫᱚ ᱪᱮᱫ ᱞᱮᱠᱟ? ᱯᱩᱨᱟᱹᱯᱩᱨᱤ ᱨᱮᱰᱤ ᱦᱩᱭᱱᱟ? ᱟᱨ ᱢᱟᱲᱟᱝ ᱢᱮᱪ ᱢᱟ ᱵᱟᱢ ᱠᱷᱮᱞ ᱞᱟᱜᱼᱟ, ᱢᱟᱱᱮ ᱤᱧ ᱢᱟᱲᱟᱝ ᱢᱮᱪ ᱫᱚ ᱪᱮᱠᱟ ᱤᱱᱡᱩᱨᱤ ᱞᱮᱱᱟᱢ ᱪᱮ? ᱵᱟᱝ ᱤᱱᱡᱩᱨᱤ ᱫᱚ᱾ ᱵᱚᱥ ᱢᱮᱱᱮᱫ ᱛᱟᱦᱮᱸ ᱨᱮᱥᱴ ᱦᱟᱛᱟᱣ ᱢᱮ᱾ ᱨᱮᱥᱴ ᱦᱟᱛᱟᱣ ᱧᱚᱜ ᱢᱮ᱾ ᱟᱪᱪᱷᱟ, ᱛᱮᱦᱮᱧ ᱢᱟ ᱱᱟᱦᱟᱜ ᱮᱢ ᱠᱷᱮᱞᱮᱫ ᱜᱮᱭᱟ᱾ ᱯᱟᱞᱮ ᱵᱚᱥ ᱜᱮ ᱪᱮᱫ ᱮ ᱢᱮᱱᱮᱫᱼᱟ ᱦᱟᱯᱮ᱾ ᱞᱟᱹᱭ ᱜᱮ ᱫᱚᱦᱚᱭᱧᱟ ᱥᱮ ᱵᱟᱝ? ᱟᱢ ᱫᱚ ᱵᱟᱢ ᱠᱷᱮᱞ ᱜᱮᱭᱟ᱾ ᱟᱨ ᱛᱮᱦᱮᱧ ᱫᱚ ᱱᱟᱦᱟᱜ ᱦᱮᱴᱨᱤᱠ ᱮ ᱜᱚᱞᱟ ᱵᱤᱠᱨᱚᱢ ᱫᱟ᱾ ᱯᱩᱨᱟᱹ ᱴᱷᱟᱹᱣᱠᱟᱹ ᱜᱮᱭᱟ ᱪᱮ? ᱴᱷᱤᱠ ᱜᱮᱭᱟ᱾ A few moments later. R ᱛᱮᱦᱮᱧᱟᱜ JRD stadium ᱨᱮᱦᱚᱸ ᱛᱟᱵᱚᱱ ᱚᱠᱛᱚ ᱯᱩᱨᱟᱹᱯᱩᱨᱤ ᱦᱩᱡᱩᱲ ᱩᱛᱟᱹᱨ ᱮᱱᱟ, ᱴᱟᱭᱤᱢ ᱥᱟᱰᱮᱭᱮᱱᱟ 5ᱴᱟ 51᱾ ᱟᱨ ᱛᱮᱦᱮᱧ ᱫᱚ ᱱᱟᱦᱟᱜ ᱢᱤᱫᱴᱟᱜ ᱜᱳᱞ ᱛᱮ ᱫᱟᱲᱮ ᱦᱩᱭᱱᱟ᱾ ᱟᱨ ᱠᱚᱲᱟ ᱠᱚᱦᱚᱸ ᱡᱚᱛᱚ ᱰᱨᱮᱥᱤᱝ ᱨᱩᱢ ᱨᱮ ᱟᱹᱰᱤ ᱯᱷᱟᱥᱴ ᱨᱮᱠᱚ ᱢᱟᱲᱟᱝ ᱮᱱᱟ ᱛᱟᱵᱚᱱ᱾ ᱟᱞᱮ ᱱᱟᱦᱟᱜ ᱯᱮ ᱦᱚᱲ ᱞᱮ ᱥᱟᱨᱮᱡ ᱟᱠᱟᱱᱟ, ᱫᱤᱱᱮᱥ, ᱨᱟᱡᱩ ᱟᱨ ᱤᱧ᱾ ᱟᱨ ᱨᱟᱡᱩ ᱫᱚ ᱱᱮᱠᱥᱴ ᱢᱮᱪ ᱨᱮᱫᱚ ᱯᱩᱨᱟᱹᱯᱩᱨᱤ ᱠᱚ ᱥᱟᱥᱯᱮᱱᱰ ᱠᱮᱫᱮᱭᱟ᱾ ᱨᱮᱰ ᱠᱟᱨᱰ᱾ ᱦᱮᱸ? Red card. Red card. ᱪᱟᱨᱴᱤ ᱭᱮᱞᱳ ᱠᱟᱨᱰ ᱮ ᱧᱟᱢ ᱠᱮᱜᱼᱟ, ᱮᱱᱠᱷᱟᱱ ᱱᱮᱠᱥᱴ ᱢᱮᱪ ᱫᱚ ᱱᱟᱦᱟᱜ ᱵᱟᱭ ᱠᱷᱮᱞ ᱫᱟᱲᱮᱭᱟᱜᱼᱟ᱾ ᱤᱱᱟᱹ ᱯᱚᱨᱮ ᱱᱟᱦᱟᱜ ᱟᱨ ᱢᱤᱫᱴᱟᱝ ᱢᱮᱪ ᱨᱮ ᱠᱷᱮᱞᱟ᱾ ᱱᱮᱠᱥᱴ ᱢᱮᱪ ᱫᱚ ᱡᱤᱱᱥ ᱯᱮᱱᱴ ᱦᱚᱨᱚᱜ ᱠᱟᱛᱮ ᱦᱤᱡᱩᱜᱼᱟ᱾ ᱦᱮᱸ? ᱦᱤᱨᱳ ᱠᱟᱛᱮ ᱦᱤᱡᱩᱜᱼᱟ᱾ ᱦᱤᱨᱳ ᱠᱟᱛᱮ᱾ ᱥᱮᱱᱴ ᱠᱚ ᱠᱟᱹᱴᱤᱡ ᱞᱟᱜᱟᱣ ᱧᱚᱜ ᱢᱮ ᱱᱟᱦᱟᱜ᱾ ᱥᱴᱮᱰᱤᱭᱟᱢ ᱫᱩᱲᱩᱵ ᱠᱟᱱᱟ᱾ ᱨᱟᱡᱩ ᱫᱟ᱾ ᱟᱹᱰᱤ ᱞᱟᱹᱜᱤᱫ ᱛᱮ ᱵᱚᱥ ᱟᱞᱚᱢ ᱵᱷᱤᱰᱤᱭᱳ ᱵᱟᱲᱟᱭᱟ᱾ ᱟᱨ ᱥᱤᱠᱥ ᱯᱮᱠ ᱮᱢ ᱫᱮᱠᱷᱟᱣ ᱠᱮᱫᱟ ᱥᱮ ᱯᱷᱮᱢᱤᱞᱤ ᱯᱮᱠ? ᱟᱢᱟᱜ ᱵᱷᱤᱰᱤᱭᱳ᱾ ᱤᱧᱟᱹᱜ? ᱪᱮᱫ ᱞᱮᱠᱟ ᱜᱟᱹᱰᱤ ᱟᱹᱪᱩᱨ ᱥᱮ? ᱟᱨ ᱰᱨᱮᱥᱤᱝ ᱨᱩᱢ ᱨᱮ ᱟᱹᱰᱤ ᱥᱯᱤᱰ ᱛᱮ ᱥᱟᱡᱟᱣ ᱥᱟᱯᱲᱟᱣ ᱨᱮᱰᱤ ᱠᱟᱛᱮ ᱱᱤᱛᱚᱜ JRD stadium ᱵᱟᱨᱦᱮ ᱱᱟᱦᱟᱜ ᱚᱰᱚᱠ ᱩᱛᱟᱹᱨ ᱦᱩᱭ ᱟᱠᱟᱱᱟ᱾ ᱵᱚᱥ ᱜᱟᱹᱰᱤ ᱦᱚᱸ ᱛᱟᱞᱮ ᱛᱤᱸᱜᱩ ᱟᱠᱟᱱᱟ᱾ ᱟᱨ ᱱᱤᱛᱚᱜ ᱫᱚ ᱱᱟᱦᱟᱜ ᱞᱮ ᱩᱴᱷᱟᱹᱣᱟ ᱛᱟᱵᱚᱱ ᱴᱮᱞᱠᱳ ᱥᱴᱮᱰᱤᱭᱟᱢ, ᱚᱸᱰᱮ ᱱᱟᱦᱟᱜ ᱜᱟᱹᱰᱤ ᱠᱚ ᱫᱚᱦᱚ ᱟᱠᱟᱱᱟ᱾ ᱤᱱᱟᱹ ᱯᱚᱨ ᱱᱟᱦᱟᱜ ᱚᱲᱟᱜ ᱫᱚ ᱵᱟᱝ ᱛᱟᱵᱚᱱ, ᱨᱩᱢ ᱡᱟᱦᱟᱸ ᱨᱤᱧ ᱛᱟᱦᱮᱱ ᱠᱟᱱᱟ, ᱚᱸᱰᱮ ᱱᱟᱦᱟᱜ TRF colony, ᱚᱸᱰᱮ ᱱᱟᱦᱟᱜ ᱥᱮᱱ ᱦᱩᱭᱩᱜᱼᱟ᱾ ᱟᱨ ᱠᱚᱲᱟ ᱠᱚᱫᱚ ᱱᱟᱦᱟᱜ ᱵᱟᱫ ᱵᱟᱹᱠᱤ ᱟᱹᱣᱨᱤ ᱠᱚ ᱚᱰᱚᱠᱚᱜᱼᱟ ᱰᱨᱮᱥᱤᱝ ᱨᱩᱢ ᱠᱷᱚᱱᱟᱜ ᱱᱟᱦᱟᱜ᱾ ᱱᱤᱛᱚᱜ ᱚᱰᱚᱠᱚᱜ ᱪᱮᱛᱟᱱ ᱨᱮ ᱢᱮᱱᱟᱜ ᱠᱚᱣᱟ, ᱠᱷᱟᱹᱞᱤ ᱱᱤᱱᱟᱹᱜ ᱜᱮ ᱱᱟᱦᱟᱜ ᱞᱮ ᱚᱰᱚᱠ ᱮᱱᱟ ᱛᱟᱵᱚᱱ᱾ ᱟᱨ ᱵᱟᱵᱚᱱ ᱜᱷᱟᱹᱴᱤ ᱪᱮᱴᱨᱟ ᱦᱚᱸ ᱥᱟᱡᱟᱣ ᱥᱟᱯᱲᱟᱣ ᱠᱟᱛᱮ ᱚᱰᱚᱠ ᱩᱛᱟᱹᱨ ᱮᱱᱟ᱾ ᱟᱨ ᱦᱮᱸ? ᱛᱮᱦᱮᱧ ᱦᱚᱸᱢ ᱨᱩᱣᱟᱹᱲ ᱜᱮᱭᱟ ᱚᱲᱟᱜ? ᱢᱟᱱᱮ ᱠᱟᱰᱷᱟᱱ ᱵᱟᱢ ᱪᱟᱵᱟ ᱟᱠᱟᱫ ᱜᱮᱭᱟ? ᱟᱵᱚ ᱫᱚᱵᱚᱱ ᱦᱤᱡᱩᱜᱼᱟ, ᱥᱮᱱᱚᱜᱼᱟ᱾ ᱟᱪᱪᱷᱟ᱾ ᱟᱨ ᱱᱮᱛᱮ ᱨᱮ ᱵᱚᱠᱚᱧ ᱮᱱᱟᱱ ᱫᱚ ᱴᱩᱯᱤ ᱦᱚᱨᱚᱜ ᱟᱠᱟᱫ ᱛᱮ ᱢᱟᱱᱮ ᱵᱟᱹᱧ ᱴᱷᱤᱠᱟᱹ ᱜᱚᱫ ᱫᱟᱲᱮᱭᱟᱫᱮᱭᱟ᱾ ᱛᱟᱭᱱᱚᱢ ᱛᱮ ᱱᱚᱰᱮ ᱥᱴᱮᱰᱤᱭᱟᱢ ᱥᱮᱴᱮᱨ ᱠᱟᱛᱮ ᱚᱱᱟ ᱴᱩᱯᱤ ᱢᱟ ᱚᱪᱚᱜ ᱠᱮᱫ ᱜᱮᱭᱟ᱾ ᱟᱪᱪᱷᱟ, ᱢᱟᱥᱮ ᱠᱟᱹᱡ ᱴᱩᱯᱤ ᱛᱮ ᱧᱮᱞ ᱢᱮ᱾ ᱛᱟᱭᱱᱚᱢ ᱛᱮ ᱯᱩᱨᱟᱹ ᱠᱟᱴᱟᱯᱯᱟ ᱞᱮᱠᱟ ᱧᱮᱞ ᱠᱮᱫᱮᱭᱟ᱾ ᱟᱨ ᱪᱮᱫ ᱠᱷᱟᱹᱛᱤᱨ ᱚᱱᱟ ᱫᱚ ᱱᱚᱝᱠᱟ ᱦᱮᱭᱟᱨ ᱥᱴᱟᱭᱤᱞ ᱫᱚ ᱤᱭᱟᱹ ᱦᱩᱭᱱᱟ? ᱠᱩᱲᱤ ᱠᱚ ᱟᱞᱚ ᱠᱩᱥᱤᱧ ᱢᱮ᱾ ᱟᱪᱪᱷᱟ᱾ ᱟᱨ ᱵᱚᱠᱚᱧ ᱛᱮᱦᱮᱧ ᱟᱹᱰᱤ ᱛᱟᱜᱲᱟ ᱠᱷᱮᱞ ᱠᱮᱫᱟ᱾ ᱟᱨ ᱤᱧᱟᱹᱜ ᱱᱟᱥᱛᱟ ᱨᱟᱹᱥᱠᱟᱹ ᱛᱮ ᱚᱱᱠᱟ ᱫᱚ ᱦᱩᱭᱩᱜ ᱜᱮᱭᱟ, ᱢᱟᱱᱮ ᱵᱟᱝ ᱢᱤᱢᱤᱫ ᱫᱷᱟᱣ ᱚᱱᱠᱟ ᱢᱤᱥᱚᱜ ᱜᱮᱭᱟ, ᱟᱨ ᱵᱟᱝ ᱢᱤᱥ ᱫᱚ ᱵᱟᱝᱟ᱾ ᱟᱫᱚ ᱴᱤᱢ ᱢᱮᱴ ᱮᱱᱮᱡ ᱠᱟᱱᱟ ᱪᱮ, ᱡᱟᱦᱟᱸ ᱢᱤᱫᱴᱟᱜ ᱦᱩᱭᱮᱱ ᱵᱟᱝ 10ᱴᱤ ᱦᱩᱭᱮᱱ, ᱢᱤᱫᱴᱟᱜ ᱜᱳᱞ ᱛᱮ ᱫᱟᱲᱮ ᱫᱚᱨᱠᱟᱨ᱾ ᱫᱟᱲᱮᱭᱮᱱᱟ ᱚᱱᱟ ᱠᱩᱥᱤ ᱚᱱᱟ ᱜᱮ ᱠᱩᱥᱤ ᱵᱩᱡᱷᱟᱹᱣᱮᱱᱟ᱾ ᱟᱫᱚ ᱵᱮᱥ ᱛᱟᱜᱲᱟ ᱠᱷᱮᱞ ᱦᱩᱭᱱᱟ ᱵᱚᱠᱚᱧ᱾ ᱵᱚᱞ ᱦᱩᱭᱩᱜᱼᱟ᱾ ᱦᱳᱭ, ᱦᱳᱭ᱾ ᱵᱚᱠᱚᱧ, ᱴᱷᱤᱠ ᱜᱮᱭᱟ ᱛᱚᱵᱮ? ᱴᱷᱤᱠ ᱜᱮᱭᱟ᱾ ᱚ, ᱱᱚᱣᱟ ᱛᱮᱜᱮ ᱱᱟᱦᱟᱜ ᱜᱮᱴ ᱵᱷᱳᱨ ᱢᱟᱢ ᱚᱰᱚᱠᱚᱜ ᱫᱚ ᱵᱟᱪᱮ? ᱟᱨ ᱢᱤᱛᱨᱚ ᱫᱚ ᱚᱠᱟᱭᱮᱱᱟ ᱜᱟᱹᱰᱤ? ᱟᱨ ᱩᱴᱷᱟᱹᱣ ᱩᱛᱟᱹᱨᱚᱜ ᱟᱞᱮ ᱛᱟᱵᱚᱱ᱾ ᱥᱚᱱᱫᱤᱯ ᱫᱟ, ᱠᱭᱟ ᱵᱚᱞᱮᱝᱜᱮ? और मेरे को तो जबरदस्ती खिला रहे हो, मैं इतना फिट नहीं हूँ। एक मिनट, एक मिनट। ये बंदा जो है ना, ये अच्छा प्लेयर है, अपने आप को खुद ये कर रहा है कि मेरे जो क्यों उतारा। इसको इसलिए उतारा जाता है कि ये फिट हो, और ये फिट हो गया। और हम चाहते हैं कि सेमीफाइनल में जो साधु का जो बात होता है कि नहीं, साधु का जादू, वो चलेगा सेमीफाइनल में और फाइनल में भी चलेगा। और आप ठीक है, आप मतलब सब दर्शकों से ये मेरा ये वादा है कि आप लोग ये साल टाटा मोटर्स को पूरा सपोर्ट कीजिए आप लोग कि ये साल भी चैंपियन हो। ये आपका फिर जो, और साधु को हम लोग बहुत जल्दी माने फिट कर देंगे, ये हम लोग का टाटा मोटर्स का वादा है। ᱴᱷᱤᱠ ᱦᱮ, thank you. ᱟᱨ ᱟᱫᱚ ᱚᱱᱮ ᱚᱱᱠᱟ ᱛᱟᱵᱚᱱ, ᱟᱨ ᱪᱮᱫ ᱤᱧ ᱢᱮᱱᱟ, ᱯᱷᱤᱴ ᱢᱟ ᱵᱟᱹᱪᱩᱜ ᱤᱧ ᱜᱮᱭᱟ, ᱟᱨ ᱨᱤᱠᱚᱵᱷᱟᱨᱤ ᱱᱟᱦᱟᱜ ᱚᱱᱠᱟ ᱵᱟᱝ ᱦᱩᱭ ᱟᱠᱟᱱ ᱜᱮᱭᱟ᱾ ᱡᱟᱸᱜᱟ ᱠᱚᱢᱟ ᱱᱟᱦᱟᱜ ᱡᱟᱦᱟᱸᱧ ᱵᱟᱡᱟᱣ ᱞᱮᱱᱟ, ᱚᱱᱟ ᱠᱚᱫᱚ ᱱᱟᱦᱟᱜ ᱚᱱᱠᱟ ᱫᱚ ᱴᱷᱤᱠ ᱫᱚ ᱴᱷᱤᱠ ᱟᱠᱟᱱ ᱜᱮᱭᱟ, ᱟᱫᱚ ᱦᱚᱲᱢᱚ ᱱᱟᱦᱟᱜ ᱨᱤᱠᱚᱵᱷᱟᱨᱤ ᱵᱟᱝ ᱟᱠᱟᱱᱟ᱾ ᱟᱫᱚ ᱪᱤᱠᱟᱹᱭᱟᱢ, ᱟᱨ ᱵᱚᱥᱟᱜ ᱠᱟᱛᱷᱟ ᱦᱚᱸ ᱜᱤᱰᱤ ᱵᱟᱝ ᱜᱟᱱᱚᱜ ᱠᱟᱱ ᱛᱮ ᱵᱚᱲᱦᱮ ᱠᱷᱮᱞ ᱦᱩᱭᱩᱜ ᱠᱟᱱ ᱜᱮᱭᱟ ᱛᱟᱵᱚᱱ, ᱟᱨ ᱪᱮᱫ ᱤᱧ ᱢᱮᱱᱟ᱾ ᱟᱫᱚ ᱚᱱᱮ ᱚᱱᱠᱟ ᱢᱩᱪᱟᱹᱫ ᱵᱮᱲᱟ ᱨᱮ ᱛᱮᱦᱮᱧ ᱦᱚᱸ ᱠᱷᱮᱞ ᱧᱚᱜ ᱦᱩᱭᱮᱱ ᱜᱮᱭᱟ ᱵᱟᱝ ᱵᱟᱝ ᱛᱮ᱾ ᱟᱨ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱴᱮᱞᱠᱳ ᱥᱴᱮᱰᱤᱭᱟᱢ᱾ ᱟᱨ ᱱᱚᱰᱮ ᱠᱷᱚᱱᱟᱜ ᱫᱚ ᱱᱟᱦᱟᱜ ᱨᱩᱢ ᱩᱴᱷᱟᱹᱣ ᱦᱩᱭᱩᱜᱼᱟ᱾ ᱨᱟᱡᱩ ᱫᱟ, ᱛᱮᱦᱮᱧ ᱫᱚ ᱵᱟᱥᱟᱜ ᱢᱮ᱾ ᱦᱮᱸ? ᱡᱤᱞ ᱮᱢ ᱪᱷᱚᱲᱟᱭ ᱞᱤᱧ ᱠᱷᱟᱱ ᱵᱟᱥᱟᱜ ᱢᱮ᱾ ᱡᱤᱞ? ᱡᱤᱞ ᱤᱧ ᱪᱷᱚᱲᱟᱭ ᱢᱮ, ᱵᱟᱥᱟᱜ ᱢᱮ᱾ ᱦᱮᱸ, ᱡᱤᱞ᱾ हैं? बनाएंगे आज। अच्छा, संदीप दा, आप तो पूरा ये अफ्रीका जैसे लोग, अफ्रीका लोग जैसे अभी दिखा रहे हैं। इसीलिए किंगफिशर का अभी एक नया मैनेजर बन रहा है, वो है संदीप मानती। South Africa come back. तो मैं दर्शकों से कहता हूँ कि जिनको साउथ अफ्रीका का नहीं है, तो भुरकुंडा का है। बारामुंडा का है। जिनको जो कांटेक्ट देना है, वो मेरा कांटेक्ट दे सकता है, किंगफिशर खेलेगा। पर यदि हम रहा तो किंगफिशर का पैसा 1 लाख के ऊपर जाएगा, क्योंकि नाइजीरियन है मैनेजर, अच्छा। उस हिसाब से पैसा ले लेगा। अच्छा। तेरे पास कांटेक्ट नहीं आ रहा, बोले सारा हम पैसा तो यही ले ले रहा। तो आएगा, आज कहाँ है? ସନ୍ଦୀପ ଦା। हाँ। ସତରେ ମିଛ କହୁନି, ପୁରା ଆଫ୍ରିକା ନିଗ୍ରୋ ମତେ ଦେଖାଯାଉଛ। ଚୁଟି କାଟି अबे साला, कोयला खदान पैदा हुआ थोड़ी है भाई, नेचुरल ब्यूटी है वो, सोचो। नहीं, नहीं, बहुत अच्छा। आपका फेस फिगर ना बहुत क्वालिटी है, सच में। एक कलर कभी जाएगा नहीं। हाँ, हाँ। और कभी नहीं। जो हर लड़की का सपना में रहता ना, गोरा लोग मतलब बेकार रहता है, काला लोग को पसंद करता है। हाँ, हाँ। तो भाभी को देखो। ସନ୍ଦୀପ ଦା, ମଜା କରୁଥିଲି, ଖରାପ ଭାବ ନାଇଁ, ରାଗବ ନାଇଁ। I love you. ଏମିତି କହିଲେ ତ, ଏମିତି କି, हैं? अच्छा, आज साधु साहब, आज हम लोग को क्या देसी चिकन खिलाएगा, इसीलिए हम लोग सबको रुका है। आप जिसको खिलाएंगे, खिलाएंगे। पक्का ना? हाँ, कैप्टन को भी खिलाएंगे, कैप्टन। हाँ, सिर्फ हम रुकेंगे अभी। ᱡᱤᱞ ᱡᱚᱢ। हाँ, खा के जाएंगे। ᱨᱟᱡᱩ ᱫᱟ, ᱛᱚᱵᱮ ᱡᱤᱞ ᱵᱚ ᱡᱚᱢ ᱜᱮᱭᱟ ᱥᱮ ᱵᱟᱝ? ᱴᱷᱟᱹᱣᱠᱟᱹ ᱫᱷᱟᱨᱟ ᱞᱟᱹᱭ ᱢᱮ᱾ ᱢᱟᱜᱟᱣ ᱠᱷᱟᱱ ᱫᱚ ᱡᱚᱢ ᱜᱮᱭᱟᱞᱤᱧ ᱟᱹᱞᱤᱧ ᱫᱚ᱾ ᱢᱟᱜᱟᱣ ᱫᱚ ᱵᱟᱝ, ᱜᱚᱴᱟ ᱵᱚ ᱠᱤᱨᱤᱧᱟ ᱟᱨ ᱤᱥᱤᱱᱮᱭᱟ ᱵᱟᱵᱟ ᱵᱩᱫᱷᱟᱹ ᱫᱚ᱾ ᱪᱚᱞᱚ᱾ ᱤᱧ ᱢᱟ ᱵᱟᱯᱮ ᱠᱩᱞᱤᱧ ᱠᱟᱱᱟ, ᱠᱷᱟᱹᱞᱤ ᱦᱟᱱᱛᱮ ᱜᱮᱯᱮ ᱠᱩᱞᱤᱧ ᱠᱟᱱᱟ, ᱤᱧ ᱫᱚ ᱵᱟᱹᱧ ᱟᱨ ᱢᱮᱱᱟ᱾ ᱤᱥᱤᱱ ᱵᱟᱥᱟᱝ ᱫᱚ ᱵᱩᱫᱷᱟᱹ ᱫᱟ ᱜᱮ᱾ ᱤᱥᱤᱱ ᱵᱟᱥᱟᱝ ᱫᱚ ᱯᱩᱴᱩᱨ ᱢᱮᱱᱛᱮ᱾ ᱟᱨ ᱨᱟᱡᱩ ᱫᱚ ᱡᱤᱞ ᱫᱚ ᱵᱟᱵᱚ ᱮᱢᱟᱭᱟ, ᱩᱱᱤ ᱫᱚ ᱥᱤᱢ ᱞᱟᱡ ᱜᱮᱵᱚ ᱮᱢᱟᱭᱟ, ᱥᱤᱢ ᱞᱟᱡ ᱯᱚᱪᱚᱱᱤ᱾ ᱨᱟᱡᱩ ᱫᱚ ᱛᱮᱦᱮᱧ ᱵᱟᱭ ᱵᱟᱥᱟᱜ ᱠᱟᱱᱟ, ᱢᱮᱱᱮᱫᱼᱟ ᱧᱤᱫᱟᱹ ᱤᱱᱟᱹᱧ ᱢᱮᱱᱮᱫᱼᱟ, ᱵᱟᱹᱦᱩ ᱚᱲᱟᱜ ᱨᱮ ᱱᱟᱦᱟᱜ ᱮᱜᱮᱨᱤᱧᱟ᱾ ᱟᱨ ᱨᱟᱡᱩ ᱫᱟ ᱛᱚᱵᱮ ᱛᱤᱥ ᱮᱱᱠᱷᱟᱱ ᱫᱚ? ᱢᱤᱫ ᱫᱤᱱ ᱥᱚᱢᱚᱭ ᱧᱮᱞ ᱠᱟᱛᱮ ᱵᱚᱱ ᱡᱤᱞ ᱵᱚᱱ ᱦᱟᱛᱟᱣᱟ, ᱠᱷᱟᱹᱥᱤ ᱡᱤᱞ᱾ ᱠᱷᱟᱹᱥᱤ ᱡᱤᱞ ᱵᱚᱱ ᱦᱟᱛᱟᱣᱟ? ᱛᱤᱥ ᱵᱚᱱ, ᱤᱭᱟᱹ ᱛᱟᱹᱨᱤᱠᱷ ᱥᱮᱫ ᱞᱮᱠᱟ᱾ 2-3 ᱛᱟᱹᱨᱤᱠᱷ ᱵᱚᱱ ᱡᱚᱢᱟ᱾ 2-3 ᱛᱟᱹᱨᱤᱠᱷ᱾ ᱪᱮᱫ ᱵᱤᱱ ᱢᱮᱱᱟ, ᱡᱟᱶᱟᱭ? ᱴᱷᱤᱠ ᱜᱮᱭᱟ ᱛᱚᱵᱮ ᱢᱟ, ᱥᱮᱱᱚᱜ ᱵᱤᱱ᱾ ᱟᱨ ᱛᱮᱦᱮᱧ ᱫᱚ ᱵᱤᱫᱟᱹᱭ ᱵᱚ ᱦᱟᱛᱟᱣ ᱠᱟᱜᱼᱟ᱾ ᱟᱨ ᱟᱨᱦᱚᱸ ᱱᱟᱦᱟᱜ ᱵᱚ ᱧᱟᱯᱟᱢᱟ᱾ ᱢᱮᱪ ᱢᱟᱲᱟᱝ ᱜᱟᱯᱟ ᱨᱮ ᱢᱟ ᱱᱟᱦᱟᱜ ᱨᱮᱥᱴ ᱜᱮ ᱢᱮᱱᱟᱜᱼᱟ᱾ ᱢᱮᱭᱟᱝ ᱮᱸᱫᱽᱨᱟᱭ ᱥᱮᱫ ᱱᱟᱦᱟᱜ ᱵᱚ ᱧᱟᱯᱟᱢᱟ᱾ ᱴᱷᱤᱠ ᱜᱮᱭᱟ ᱛᱚᱵᱮ ᱨᱟᱡᱩ ᱫᱟ, ᱟᱨ ᱪᱮᱫ ᱤᱧ ᱢᱮᱱᱟ? ᱦᱳᱭ, ᱜᱮᱰᱮ ᱡᱤᱞ ᱦᱚᱸ ᱟᱹᱜᱩᱭᱟᱵᱚᱱ᱾ ᱦᱮᱸ᱾ ᱫᱩᱲᱩᱵ ᱢᱤᱫᱚᱜ ᱟᱵᱚᱱ᱾ ᱫᱩᱲᱩᱵ ᱢᱤᱫᱚᱜ ᱟᱵᱚᱱ᱾ ᱟᱨ ᱯᱟᱹᱨᱣᱟᱹ ᱠᱚᱵᱚ ᱟᱹᱜᱩ ᱧᱚᱜ, ᱧᱩ ᱧᱚᱜ ᱟᱵᱚ ᱡᱮ᱾ ᱴᱷᱤᱠ ᱜᱮᱭᱟ ᱛᱚᱵᱮ ᱢᱟ, good night. Good night. I love you. ᱵᱟᱯᱨᱮ, ᱯᱷᱮᱱ ᱫᱚ ᱪᱟᱹᱞᱩ ᱟᱠᱟᱱ ᱜᱮᱭᱟ, ᱯᱷᱮᱱ ᱚᱯᱷ ᱫᱚᱧ ᱦᱤᱲᱤᱧ ᱟᱠᱟᱫ ᱛᱟᱵᱚᱱ᱾ ᱵᱟᱝ, ᱱᱤᱛᱚᱜ ᱫᱚ ᱛᱟᱦᱮᱱᱚᱜ ᱞᱟᱭᱤᱴ᱾ ᱟᱨ ᱱᱚᱣᱟ ᱫᱚ ᱟᱹᱰᱤ ᱥᱮᱫᱟᱭ ᱵᱳᱨᱰ ᱠᱟᱱᱟ᱾ ᱱᱚᱜᱼᱚ ᱱᱚᱝᱠᱟ ᱛᱟᱵᱚᱱ ᱚᱱ ᱚᱯᱷ᱾ ᱦᱮᱸ᱾ ᱵᱚᱱᱫ ᱮᱱᱟ᱾ ᱟᱨ ᱱᱚᱰᱮ ᱢᱟ ᱤᱧᱤᱧ ᱜᱤᱛᱤᱡ ᱠᱟᱱᱟ ᱟᱨ ᱢᱟᱰᱩᱥ ᱵᱚᱠᱚᱧ ᱢᱟ ᱵᱟᱭ ᱦᱮᱡ ᱟᱠᱟᱱᱟ᱾ ᱱᱚᱣᱟ ᱢᱟ ᱢᱟᱰᱩᱥ ᱵᱚᱠᱚᱧᱟᱜ ᱡᱟᱭᱜᱟ ᱠᱟᱱᱟ᱾ ᱟᱨ ᱱᱤᱛᱚᱜ ᱢᱟ ᱛᱟᱵᱚᱱ ᱟᱨᱦᱚᱸ ᱤᱥᱤᱱ ᱵᱟᱥᱟᱝ ᱦᱩᱭᱮᱱ ᱫᱚ᱾ ᱮᱱᱟᱝ ᱥᱮᱛᱟᱜ ᱨᱮᱜᱮ ᱯᱩᱨᱟᱹᱯᱩᱨᱤᱧ ᱜᱟᱥᱟᱣ ᱵᱟᱲᱟ ᱜᱚᱫ ᱟᱠᱟᱫ ᱛᱟᱵᱚᱱ᱾ ᱱᱚᱣᱟ ᱠᱚ ᱱᱤᱛᱚᱜ ᱫᱟᱠᱟ ᱟᱨᱦᱚᱸ ᱪᱚᱸᱫᱟ ᱧᱚᱜ ᱦᱩᱭᱩᱜᱼᱟ᱾ ᱱᱚᱣᱟ ᱥᱮᱣ ᱠᱚᱧ ᱠᱤᱨᱤᱧ ᱟᱠᱟᱫᱼᱟ᱾ ᱟᱨ ᱱᱤᱛᱚᱜ ᱫᱚ ᱰᱨᱮᱥᱤᱝ ᱠᱚ ᱪᱮᱧᱡᱽ ᱵᱟᱲᱟ ᱠᱟᱛᱮᱫ, ᱵᱟᱛᱷᱨᱩᱢ ᱵᱚᱞᱚ ᱧᱚᱜ ᱠᱟᱛᱮᱫ ᱱᱟᱥᱮᱱᱟᱜ ᱫᱟᱜ ᱛᱮ ᱠᱟᱹᱴᱤᱡ ᱫᱩᱞ ᱵᱟᱲᱟ ᱧᱚᱜ ᱦᱩᱭᱩᱜᱼᱟ ᱛᱟᱵᱚᱱ᱾ ᱟᱨ ᱪᱮᱫ ᱤᱧ ᱢᱮᱛᱟ ᱯᱮᱭᱟ ᱛᱟᱵᱚᱱ, ᱟᱨ ᱪᱮᱫ ᱤᱧ ᱢᱮᱱᱟ ᱤᱧ ᱦᱚᱸ᱾ ᱟᱨ ᱚᱱᱮ ᱚᱱᱠᱟ ᱤᱧ ᱢᱟ ᱩᱱᱟᱹᱜ ᱯᱷᱤᱴ ᱵᱟᱹᱪᱩᱜ ᱤᱧ ᱜᱮᱭᱟ, ᱢᱟᱲᱟᱝ ᱵᱷᱤᱰᱤᱭᱳ ᱠᱚᱨᱮᱧ ᱢᱮᱱᱮᱫ ᱜᱮᱭᱟ, ᱱᱚᱣᱟ ᱵᱷᱤᱰᱤᱭᱳ ᱨᱮᱦᱚᱧ ᱢᱮᱱᱮᱫ ᱜᱮᱭᱟ᱾ ᱟᱨ ᱯᱷᱤᱴᱩᱜ ᱞᱟᱹᱜᱤᱫ ᱛᱮ ᱱᱟᱥᱮᱱᱟᱜ ᱴᱟᱭᱤᱢ ᱟᱨ ᱠᱤᱪᱷᱩ ᱫᱤᱱ ᱞᱟᱜᱟᱣ ᱧᱚᱜᱚᱜ ᱜᱮᱭᱟ᱾ ᱟᱨ ᱚᱱᱮ ᱚᱱᱠᱟ ᱤᱧ ᱢᱮᱱ ᱞᱟᱜ ᱛᱟᱦᱮᱸᱫ ᱚᱜᱚᱥᱴ ᱢᱟᱥ ᱥᱮᱫ ᱨᱮ ᱩᱛᱟᱹᱨᱤᱧ ᱠᱷᱮᱞᱟ᱾ ᱟᱨ ᱢᱩᱞ ᱠᱟᱛᱷᱟ ᱦᱩᱭᱩᱜ ᱠᱟᱱᱟ, ᱱᱚᱰᱮ ᱴᱤᱢᱢᱮᱴ ᱥᱟᱞᱟᱜ ᱛᱟᱦᱮᱸ ᱠᱟᱛᱮ ᱱᱤᱛᱚᱜ ᱢᱟ ᱦᱟᱸᱜ ᱵᱮᱥ ᱴᱷᱤᱠ ᱯᱨᱮᱠᱴᱤᱥ ᱵᱟᱝ ᱦᱩᱭᱩᱜ ᱠᱟᱱᱟ᱾ ᱟᱨ ᱱᱤᱛᱚᱜ ᱢᱮᱪ ᱠᱚ ᱪᱟᱹᱞᱩ ᱟᱠᱟᱱ ᱤᱫᱤ ᱛᱮ ᱱᱟᱦᱟᱜ ᱱᱤᱛᱚᱜ ᱢᱟ ᱴᱤᱢᱢᱮᱴᱟᱜ ᱢᱟ ᱩᱱᱟᱹᱜ ᱯᱨᱮᱠᱴᱤᱥ ᱵᱟᱝ ᱦᱩᱭᱩᱜ ᱠᱟᱱᱟ, ᱱᱚᱨᱢᱟᱞ ᱜᱮ ᱦᱩᱭᱩᱜ ᱠᱟᱱᱟ᱾ ᱟᱫᱚ ᱱᱤᱛᱚᱜ ᱫᱚ ᱤᱧ ᱫᱚ ᱴᱤᱢᱢᱮᱴ ᱥᱟᱞᱟᱜ ᱯᱨᱮᱠᱴᱤᱥ ᱫᱚ ᱱᱚᱨᱢᱟᱞ ᱜᱤᱧ ᱠᱚᱨᱟᱣ ᱠᱷᱟᱱ ᱫᱚ ᱤᱧ ᱫᱚ ᱵᱚᱰᱤ ᱫᱚ ᱩᱱᱟᱹᱜ ᱞᱚᱜᱚᱱ ᱵᱟᱭ ᱨᱤᱠᱚᱵᱷᱟᱨᱤᱜᱼᱟ᱾ ᱤᱧ ᱫᱚ ᱴᱤᱢᱢᱮᱴ ᱥᱟᱞᱟᱜ ᱫᱚ, ᱴᱤᱢᱢᱮᱴ ᱠᱷᱚᱱᱟᱜ ᱫᱚ ᱟᱨᱦᱚᱸ ᱟᱹᱰᱤ ᱢᱟᱱᱮ ᱦᱮᱵᱤ ᱯᱨᱮᱠᱴᱤᱥ ᱦᱩᱭ ᱤᱧᱟ, ᱛᱚᱵᱮ ᱛᱚ ᱵᱚᱰᱤ ᱨᱤᱠᱚᱵᱷᱟᱨᱤᱜᱼᱟ᱾ ᱟᱫᱚ ᱱᱚᱰᱮ ᱫᱚ ᱦᱟᱸᱜ ᱚᱱᱠᱟ ᱱᱚᱨᱢᱟᱞ ᱫᱷᱟᱨᱟ ᱜᱮ ᱯᱨᱮᱠᱴᱤᱥ ᱦᱩᱭᱩᱜ ᱠᱟᱱᱟ, ᱟᱫᱚ ᱱᱤᱡᱮ ᱛᱮᱜᱮ ᱚᱱᱟ ᱫᱚ ᱦᱮᱡ ᱮᱱᱟ ᱠᱤᱱ ᱯᱟᱞᱮᱫ᱾ ᱫᱟᱫᱟ ᱛᱟᱹᱠᱤᱱ ᱠᱤᱱ ᱯᱷᱳᱱ ᱞᱮᱫᱼᱟ᱾ ᱫᱟᱫᱟ, ᱜᱩᱰ ᱤᱵᱷᱤᱱᱤᱝ᱾ ᱜᱩᱰ ᱤᱵᱷᱤᱱᱤᱝ ᱫᱟ᱾ ᱟᱨ କେମିତି? ବଢ଼ିଆ, ବଢ଼ିଆ। ବଢ଼ିଆ ତ? ହଁ। ଆଉ ଏକା ହିଁ ଆସିଲ? ସାଙ୍ଗ ଆସିଛନ୍ତି। ସାଙ୍ଗ ଅଛି, ତଳେ ଅଛି? ଆସୁଛନ୍ତି, ଆସୁଛନ୍ତି। ଆଚ୍ଛା, ଠିକ୍ ଅଛି। ᱟᱨ ᱴᱟᱭᱤᱢ ᱥᱟᱰᱮᱭᱮᱱᱟ 7:24, ᱟᱨ ᱱᱤᱛᱚᱜ ᱫᱚ ᱱᱟᱦᱟᱜ TRF colony ᱠᱷᱚᱱᱟᱜ ᱦᱚᱸ ᱚᱰᱚᱠ ᱩᱛᱟᱹᱨ ᱦᱩᱭᱱᱟ᱾ ᱟᱨ ᱱᱤᱛᱚᱜ ᱫᱚ ᱫᱟᱫᱟ ᱛᱟᱠᱚ ᱥᱟᱞᱟᱜ ᱱᱟᱦᱟᱜ ᱥᱮᱱ ᱦᱩᱭᱩᱜᱼᱟ ᱛᱟᱵᱚᱱ, ᱚᱠᱟ ᱛᱮᱪᱚᱝ ᱱᱟᱦᱟᱜ ᱠᱚ ᱢᱮᱱᱮᱫᱼᱟ, ᱫᱮᱞᱟ ᱥᱟᱡᱟᱣ ᱥᱟᱯᱲᱟᱣ ᱨᱮᱰᱤ ᱠᱟᱛᱮᱫ ᱚᱰᱚᱠᱚᱜ ᱢᱮ᱾ ᱟᱫᱚ ᱫᱟᱜ ᱛᱮ ᱱᱟᱦᱟᱜ ᱵᱟᱛᱷᱨᱩᱢ ᱵᱚᱞᱚ ᱠᱟᱛᱮᱫ ᱫᱟᱜ ᱛᱮ ᱱᱟᱦᱟᱜ ᱱᱟᱥᱮᱱᱟᱜ ᱫᱩᱞ ᱵᱟᱲᱟ ᱧᱚᱜ ᱦᱩᱭᱱᱟ᱾ ᱟᱨ ᱫᱟᱫᱟ ᱛᱟᱠᱚ ᱱᱟᱦᱟᱜ ᱱᱩᱠᱩ ᱢᱟ ᱱᱟᱦᱟᱜ ᱢᱟᱲᱟᱝ ᱵᱷᱤᱰᱤᱭᱳ ᱨᱤᱧ ᱫᱮᱠᱷᱟᱣ ᱟᱠᱟᱫ ᱯᱮᱜᱮᱭᱟ ᱛᱟᱵᱚᱱ, ᱟᱫᱚ ᱜᱟᱹᱰᱤ ᱛᱮᱠᱚ ᱦᱮᱡ ᱟᱠᱟᱱᱟ᱾ ଆଉ କୁଆଡ଼େ ଯିବା ଏବେ? ଯିବା। ମଟନ ଖାଇବାକୁ। ᱟᱨ ᱥᱮᱴᱮᱨ ᱦᱩᱭᱱᱟ ᱥᱟᱱᱰᱮ ᱢᱟᱨᱠᱮᱴ, ᱢᱮᱱᱫᱚ ᱱᱟᱦᱟᱜ ᱵᱤᱨᱥᱟ ᱱᱚᱜᱚᱨ᱾ ᱟᱨ ᱱᱮᱜᱼᱮ ᱱᱮᱰᱮ ᱜᱮ ᱱᱟᱦᱟᱜ ᱨᱚᱵᱤᱵᱟᱨ ᱫᱤᱱ ᱫᱚ ᱦᱟᱴ ᱦᱩᱭᱩᱜᱼᱟ, ᱢᱟᱱᱮ ᱦᱟᱴ ᱫᱚ ᱱᱟᱦᱟᱜ ᱦᱟᱱᱛᱮ ᱨᱮ ᱪᱟᱹᱞᱩ ᱟᱠᱟᱱ ᱜᱮᱭᱟ, ᱢᱟᱱᱮ ᱨᱚᱵᱤᱵᱟᱨ ᱟᱨ ᱜᱩᱨᱩᱵᱟᱨ ᱱᱟᱦᱟᱜ ᱱᱮᱰᱮ ᱫᱚ ᱦᱟᱴ ᱦᱩᱭᱩᱜᱼᱟ᱾ ᱟᱫᱚ ᱨᱚᱵᱤᱵᱟᱨ ᱫᱚ ᱱᱚᱣᱟ ᱠᱚᱨᱮ ᱫᱚ ᱡᱤᱞ ᱦᱟᱴ ᱦᱩᱭᱩᱜᱼᱟ ᱛᱟᱵᱚᱱ, ᱟᱨ ᱛᱮᱦᱮᱧ ᱫᱚ ᱱᱟᱦᱟᱜ ᱜᱩᱨᱩᱵᱟᱨ ᱦᱤᱥᱟᱹᱵ ᱛᱮ ᱱᱚᱣᱟ ᱠᱚᱨᱮ ᱫᱚ ᱦᱟᱴ ᱵᱟᱭ ᱦᱩᱭ ᱟᱠᱟᱱ ᱛᱟᱦᱮᱱᱟ᱾ ᱦᱟᱱᱛᱮ ᱨᱮ ᱨᱳᱰ, ᱮᱱᱛᱮ ᱨᱮ ᱨᱳᱰ ᱦᱟᱱᱟ ᱯᱟᱥᱴᱟ ᱨᱮᱜᱮ ᱱᱟᱦᱟᱜ ᱦᱟᱴ ᱫᱚ ᱦᱩᱭ ᱟᱠᱟᱱᱟ, ᱢᱮᱱᱫᱚ ᱱᱟᱦᱟᱜ ᱯᱚᱱᱤ ᱯᱚᱨᱤᱵᱟᱨ ᱦᱟᱴ ᱠᱷᱚᱱᱟᱜ ᱛᱮᱦᱮᱧ ᱫᱚ ᱦᱩᱭ ᱟᱠᱟᱱᱟ ᱛᱟᱵᱚᱱ᱾ ᱟᱫᱚ ᱟᱞᱮ ᱞᱮ ᱥᱮᱴᱮᱨ ᱟᱠᱟᱱᱟ ᱱᱤᱛᱚᱜ ᱫᱚ ᱱᱟᱦᱟᱜ ᱱᱚᱣᱟ ᱥᱟᱱᱰᱮ ᱢᱟᱨᱠᱮᱴ ᱵᱤᱨᱥᱟ ᱱᱚᱜᱚᱨ, ᱢᱮᱱᱫᱚ ᱱᱚᱣᱟ ᱪᱩᱝᱜᱩᱣᱟ ᱦᱳᱴᱮᱞ᱾ ᱱᱤᱛᱚᱜ ᱵᱩᱜᱤ ᱵᱟᱹᱲᱤᱡ ᱠᱟᱛᱷᱟ ᱱᱟᱦᱟᱜ ᱞᱮ ᱨᱚᱯᱚᱲ ᱵᱟᱲᱟ ᱧᱚᱜᱚᱜᱼᱟ ᱡᱚᱢ ᱡᱚᱢ ᱛᱩᱞᱩᱡ᱾ ᱟᱨ ᱱᱩᱭ ᱫᱟᱫᱟ ᱢᱟ ᱢᱟᱲᱟᱝ ᱵᱷᱤᱰᱤᱭᱳ ᱨᱮ ᱱᱟᱦᱟᱜ ᱯᱩᱢᱟ ᱵᱩᱴ ᱜᱤᱯᱷᱴ ᱮ ᱮᱢ ᱟᱠᱟᱫᱤᱧᱟ, ᱟᱨ ᱛᱮᱦᱮᱧ ᱦᱚᱸ ᱦᱮᱡ ᱥᱮᱴᱮᱨ ᱮᱱᱟᱭ᱾ ᱟᱨ ᱫᱟᱫᱟ, घर में सब कैसे? बढ़िया, बढ़िया। सब ठीक है ना? आपका घर में कैसा है? मेरा घर तो पूरा तगड़ा है, फाइन। और ये जो आपका घर में कौन कौन है? घर में मेरा मम्मी पापा, हम। हाँ। और बहन का तो शादी हो गया। अच्छा। तो अभी वो मम्मी पापा हैं। मतलब आपका घर इधर जमशेदपुर में ही है? जमशेदपुर से थोड़ा दूर है मेरा घर, लगभग सिनी सुना है, सिनी? सिनी, हाँ, सुना है। हाँ, सिनी में मेरा गांव है। अच्छा, उधर में गांव हो तो मतलब अभी जमशेदपुर में ही रहते हैं? जमशेदपुर में ही रहते हैं हम, आदित्यपुर में ही रहते हैं। अच्छा, अच्छा। आदित्यपुर में फ्लैट लिए हैं, ऑफिस है मेरा, तो अच्छा। वहीं पे रहते हैं हम, वहीं से काम करते हैं। अच्छा, काम तो सॉफ्टवेयर का उस टाइम बोला था। जितना भी सॉफ्टवेयर है, सॉफ्टवेयर का ही काम होता है हम लोग का। अच्छा, अच्छा। सॉफ्टवेयर से रिलेटेड जितना भी एप्लीकेशन बनता है, सॉफ्टवेयर बनता है, वेबसाइट बनता है, सारा हम लोग करते हैं। अच्छा, अच्छा। तो वहीं से सारा कुछ हम लोग का काम होता है। अच्छा, मतलब उधर में आप मैनेजर हो? मैनेजर मतलब हम ही मेन है। अच्छा, आप ही मेन हो? हम लोग ही काम करते हैं। अच्छा, अच्छा। तो वहाँ के हम ही फूड टाइम्स के जो ओनर है, हम ही हैं। अच्छा, अच्छा। तो उसी में हम लोग सारा कुछ होता है। और बाद बाकी मतलब क्या बोलते हैं, और बाद बाकी लोग मतलब आप अकेले से ही संभालते हो? नहीं, हम लोग हैं, तीन जन हैं। तीन जन हैं? अच्छा। तो दो जन हम लोग साथ में रहते हैं, एक जन वो अपना घर में रहता है, घर से काम करता है। अच्छा, अच्छा। तीन जन हम लोग हैं। ᱴᱷᱤᱠ ᱦᱮ᱾ ᱟᱨ ᱟᱞᱮᱭᱟᱜ ᱚᱰᱟᱨ ᱦᱚᱸ ᱥᱮᱴᱮᱨ ᱮᱱᱟ ᱛᱟᱵᱚᱱ᱾ ᱤᱧ ᱫᱚ ᱱᱚᱜᱼᱚᱭ ᱱᱚᱣᱟ ᱱᱟᱦᱟᱜ ᱤᱧ ᱚᱰᱟᱨ ᱟᱠᱟᱫᱼᱟ, ᱢᱮᱱᱫᱚ ᱱᱚᱣᱟ ᱫᱚ ᱦᱩᱭᱩᱜ ᱠᱟᱱᱟ ᱪᱟᱣᱢᱤᱱ ᱟᱨ ᱯᱚᱱᱤᱨ ᱪᱟᱣᱢᱤᱱ ᱦᱟᱸᱜ᱾ ᱟᱨ ᱦᱟᱯ ᱚᱰᱟᱨ ᱞᱮᱱᱟ ᱛᱟᱵᱚᱱ, ᱟᱨ ᱦᱟᱯ ᱩᱱᱟᱹᱜ ᱰᱷᱮᱨ ᱠᱚ ᱮᱢ ᱟᱠᱟᱫ ᱫᱚ, ᱱᱚᱣᱟ ᱫᱚ ᱚᱠᱚᱭ ᱡᱚᱢᱟ ᱮᱠᱞᱟ ᱛᱮᱫᱚ? ᱟᱫᱚ ᱱᱚᱣᱟ ᱡᱩᱫᱤ ᱦᱟᱯ ᱠᱚ ᱮᱢᱚᱜᱼᱟ, ᱮᱱᱠᱷᱟᱱ ᱯᱷᱩᱞ ᱛᱤᱱᱟᱹᱜ ᱠᱚ ᱮᱢᱚᱜᱼᱟ, ᱚᱱᱟᱧ ᱪᱤᱱᱛᱟᱹ ᱵᱟᱲᱟᱭᱮᱫ ᱛᱟᱵᱚᱱ᱾ ᱟᱹᱰᱤ ᱰᱷᱮᱨ, ᱱᱚᱣᱟ ᱫᱚ ᱮᱠᱞᱟ ᱛᱮᱫᱚ ᱵᱟᱭ ᱡᱚᱢᱚᱜᱚᱜᱼᱟ᱾ ᱟᱨ ᱱᱩᱠᱩ ᱫᱟᱫᱟ ᱛᱟᱠᱚ ᱠᱚᱫᱚ ᱱᱟᱦᱟᱜ ᱠᱚ, ᱱᱚᱣᱟ ᱫᱚ ᱪᱤᱠᱮᱱ ᱪᱤᱞᱤ, ᱪᱤᱠᱮᱱ ᱪᱤᱞᱤ ᱱᱟ? क्या? मंचूरियन। ओ, कैसे बना? वेज। ये क्या बोलते हैं, फूलगोभी। फूलगोभी। सब्जी से मिक्स है। अच्छा, अच्छा, अच्छा। ᱡᱚᱱᱚᱲᱟ ᱠᱚ ᱦᱚᱸ ᱢᱮᱥᱟ ᱟᱠᱟᱱᱟ ᱛᱟᱵᱚᱱ᱾ ᱟᱨ ᱟᱹᱰᱤ ᱟᱭᱴᱮᱢ ᱱᱟᱦᱟᱜ ᱤᱧ ᱡᱚᱢᱟ, ᱨᱮᱸᱜᱮᱡ᱾ हेल्दी एकदम आइटम। क्या? हेल्दी दिया है आपको। हाँ, हाँ, हाँ। और थोड़ा लीजिए। ᱴᱷᱤᱠ ᱟᱪᱷᱮ ᱫᱟᱫᱟ, ᱛᱟᱦᱞᱮ᱾ ᱦᱮᱸ, ᱦᱮᱸ, ᱟᱥᱛᱮ᱾ ᱦᱮᱸ᱾ ᱟᱨ ᱨᱚᱯᱚᱲ ᱦᱩᱭᱱᱟ ᱛᱟᱵᱚᱱ᱾ ᱟᱫᱚ ᱪᱮᱫ ᱠᱚ ᱱᱟᱦᱟᱜ ᱨᱚᱯᱚᱲ ᱦᱩᱭ ᱟᱠᱟᱱᱟ, ᱚᱱᱟ ᱱᱟᱦᱟᱜ ᱯᱮ ᱴᱷᱤᱠᱟᱹᱭᱮᱫ ᱜᱮᱭᱟ᱾ ᱟᱫᱚ ᱤᱧ ᱦᱚᱸ ᱟᱬᱜᱚ ᱩᱛᱟᱹᱨᱚᱜ, ᱱᱟᱥᱛᱟ ᱵᱟᱲᱟ ᱠᱚ ᱦᱩᱭᱱᱟ ᱛᱟᱵᱚᱱ᱾ ᱱᱟᱥᱛᱟ ᱛᱮᱜᱮ ᱞᱟᱡ ᱠᱚ ᱵᱤᱭᱮᱱ, ᱱᱤᱛᱚᱜ ᱫᱟᱠᱟᱧ ᱡᱚᱢᱟ ᱥᱮ ᱵᱟᱝ? ᱴᱷᱤᱠ ᱟᱪᱷᱮ ᱫᱟᱫᱟ, ᱠᱚᱛᱷᱟ ᱦᱮᱵᱟ ᱢᱳᱵᱟᱭᱤᱞ ᱨᱮ ᱟᱹᱣᱨᱤ᱾ Good night. Good night. Good night. The next day. ᱟᱨ ᱛᱮᱦᱮᱧ ᱫᱚ ᱱᱟᱦᱟᱜ 31 ᱛᱟᱹᱨᱤᱠᱷ, ᱢᱮᱱᱫᱚ ᱱᱟᱦᱟᱜ ᱥᱩᱠᱩᱞᱵᱟᱨ, ᱴᱟᱭᱤᱢ ᱥᱟᱰᱮ ᱠᱟᱱᱟ ᱜᱚᱴᱮ 3, ᱢᱮᱱᱫᱚ ᱱᱟᱦᱟᱜ ᱛᱤᱠᱤᱱ ᱛᱟᱨᱟᱥᱤᱧ ᱜᱚᱫ ᱟᱠᱟᱱᱟ᱾ ᱟᱨ ᱦᱚᱞᱟ ᱢᱟ ᱨᱩᱢ ᱥᱮᱴᱮᱨ ᱠᱟᱛᱮ ᱤᱧ ᱡᱟᱹᱯᱤᱫ ᱩᱛᱟᱹᱨ ᱠᱮᱫᱼᱟ ᱛᱟᱵᱚᱱ᱾ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚ ᱟᱨ ᱵᱟᱹᱧ ᱵᱮᱱᱟᱣ ᱫᱟᱲᱮᱭᱟᱜ ᱛᱮ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱫᱟᱫᱟ ᱦᱚᱲ ᱛᱮᱠᱚ ᱠᱚ ᱦᱮᱡ ᱞᱮᱱᱟ, ᱢᱮᱱᱫᱚ ᱱᱟᱦᱟᱜ ᱯᱷᱩᱰ ᱴᱟᱭᱤᱢᱥ ᱫᱟᱫᱟ ᱛᱮᱠᱚ, ᱱᱚᱣᱟ ᱢᱟᱲᱟᱝ ᱵᱷᱤᱰᱤᱭᱳ ᱨᱮᱧ ᱩᱫᱩᱜ ᱥᱚᱫᱚᱨ ᱟᱠᱟᱫ ᱯᱮᱭᱟ᱾ ᱢᱮᱱᱫᱚ ᱱᱟᱦᱟᱜ ᱚᱱᱟ ᱯᱩᱢᱟ ᱵᱩᱴ ᱚᱸᱰᱮ ᱜᱤᱯᱷᱴ ᱮ ᱮᱢ ᱟᱠᱟᱫᱤᱧᱟ, ᱚᱱᱟ ᱵᱮᱜᱽ ᱨᱤᱧ ᱟᱠᱟ ᱟᱠᱟᱫᱼᱟ᱾ ᱟᱫᱚ ᱨᱚᱯᱚᱲ ᱵᱟᱲᱟᱭᱮᱱᱟᱞᱮ ᱦᱚᱞᱟ ᱟᱹᱭᱩᱵ ᱵᱮᱲᱟ ᱵᱩᱜᱤ ᱵᱟᱹᱲᱤᱡ ᱫᱩᱠ ᱥᱩᱠ᱾ ᱟᱫᱚ ᱩᱱᱤ ᱫᱟᱫᱟ ᱦᱚᱲᱮ ᱢᱤᱛᱟᱹᱧ ᱠᱟᱱᱟ, ᱯᱷᱩᱰ ᱴᱟᱭᱤᱢᱥ ᱫᱟᱫᱟ ᱦᱚᱲᱮ ᱢᱤᱛᱟᱹᱧ ᱠᱟᱱᱟ ᱡᱮ ᱯᱨᱚᱢᱳᱥᱚᱱ ᱠᱟᱹᱴᱤᱡ ᱠᱚᱨᱟᱣ ᱧᱚᱜ ᱢᱮ ᱤᱧᱟᱹᱜ᱾ ᱟᱫᱚ ᱩᱱᱤ ᱫᱟᱫᱟ ᱦᱚᱲ ᱦᱚᱸ ᱩᱱᱟᱹᱜ ᱜᱚᱨᱚᱡᱽ ᱫᱩᱞᱟᱹᱲ ᱮᱢ ᱪᱟᱞ ᱟᱠᱟᱫᱼᱟ᱾ ᱟᱫᱚ ᱚᱱᱟ ᱦᱤᱥᱟᱹᱵ ᱛᱮ ᱱᱟᱦᱟᱜ ᱯᱨᱚᱢᱳᱥᱚᱱ ᱱᱟᱦᱟᱜ ᱠᱚᱨᱟᱣ ᱦᱩᱭᱩᱜᱼᱟ᱾ ᱟᱫᱚ ᱱᱟᱦᱟᱜ ᱚᱱᱟ ᱫᱚ ᱯᱨᱚᱢᱳᱥᱚᱱᱤᱧ ᱠᱚᱨᱟᱣ ᱠᱷᱟᱱ ᱱᱟᱦᱟᱜ ᱤᱱᱥᱴᱟᱜᱨᱟᱢ ᱨᱮ ᱱᱟᱦᱟᱜ ᱠᱚᱨᱟᱣ ᱱᱟᱦᱟᱜ ᱤᱧ᱾ ᱟᱨ ᱤᱧᱟᱹᱜ ᱤᱱᱥᱴᱟᱜᱨᱟᱢ ᱢᱟ ᱱᱟᱦᱟᱜ ᱤᱧᱟᱹᱜ ᱧᱩᱛᱩᱢ ᱛᱮᱜᱮ ᱟᱭᱰᱤᱧ ᱠᱷᱩᱞᱟᱹᱣ ᱟᱠᱟᱫᱼᱟ᱾ ᱛᱚ ᱤᱱᱥᱴᱟᱜᱨᱟᱢ ᱤᱧᱟᱹᱜ ᱟᱭᱰᱤ ᱨᱮ ᱱᱟᱦᱟᱜ ᱥᱮᱱ ᱠᱟᱛᱮ ᱯᱷᱚᱞᱳᱭ ᱯᱮ ᱱᱟᱦᱟᱜ᱾ ᱟᱨ ᱠᱚᱨᱟᱣ ᱱᱟᱦᱟᱜ ᱤᱧ ᱚᱱᱟ ᱤᱱᱥᱴᱟᱜᱨᱟᱢ ᱨᱮ ᱟᱹᱰᱤ ᱞᱚᱜᱚᱱ ᱜᱮ ᱱᱟᱦᱟᱜ ᱯᱨᱚᱢᱳᱥᱚᱱ᱾ ᱢᱳᱵᱟᱭᱤᱞ ᱥᱟᱵ ᱥᱟᱵ ᱛᱩᱞᱩᱡ ᱤᱧ ᱯᱩᱪᱩᱡ ᱮᱫ ᱫᱚ ᱛᱟᱵᱚᱱ᱾ ᱵᱷᱟᱜᱮ ᱱᱚᱣᱟ ᱜᱩᱫᱤ ᱨᱤᱧ ᱧᱩᱨ ᱮᱱᱟ ᱤᱧᱟᱹᱜ ᱢᱳᱵᱟᱭᱤᱞ᱾ ᱡᱩᱫᱤ ᱱᱚᱰᱮ ᱦᱩᱱᱟᱹᱝ ᱧᱩᱨ ᱠᱚᱜᱼᱟ ᱪᱮ, ᱮᱱᱠᱷᱟᱱ ᱫᱚ ᱱᱟᱝ ᱨᱟᱹᱯᱩᱫ ᱠᱚᱜᱼᱟ ᱦᱩᱱᱟᱹᱝ᱾ ᱟᱫᱚ ᱵᱷᱟᱜᱮ ᱵᱮᱥᱟ ᱪᱟᱸᱫᱚ ᱵᱚᱸᱜᱟ ᱦᱟᱜ ᱫᱟᱭᱟ ᱫᱩᱞᱟᱹᱲ ᱯᱟᱞᱮᱫ ᱢᱮᱱᱟᱜᱼᱟ ᱤᱧ ᱪᱮᱛᱟᱱ ᱨᱮ, ᱚᱱᱟ ᱠᱷᱟᱹᱛᱤᱨ ᱛᱮ ᱱᱮᱰᱮ ᱜᱮ ᱧᱩᱨ ᱮᱱᱟ, ᱱᱮᱰᱮ ᱵᱟᱭ ᱧᱩᱨ ᱞᱮᱱᱟ᱾ ᱟᱫᱚ ᱴᱷᱤᱠ ᱜᱮᱭᱟ ᱛᱟᱵᱚᱱ, ᱟᱫᱚ ᱚᱱᱮ ᱚᱱᱠᱟᱱᱟᱜ ᱯᱨᱚᱢᱳᱥᱚᱱ ᱵᱟᱠᱷᱨᱟ ᱱᱟᱜ ᱩᱱᱤ ᱯᱷᱩᱰ ᱴᱟᱭᱤᱢᱥ ᱫᱟᱫᱟ ᱦᱚᱲ ᱥᱟᱞᱟᱜ ᱯᱩᱨᱟᱹᱯᱩᱨᱤ ᱦᱚᱞᱟ ᱠᱟᱛᱷᱟ ᱴᱷᱟᱹᱣᱠᱟᱹ ᱩᱛᱟᱹᱨ ᱮᱱᱟ᱾ ᱟᱨ ᱯᱨᱚᱢᱳᱥᱚᱱ ᱱᱟᱜ ᱤᱧ ᱠᱚᱨᱟᱣ ᱢᱮᱱᱫᱚ ᱦᱟᱸᱜ ᱤᱧᱟᱹᱜ ᱤᱱᱥᱴᱟᱜᱨᱟᱢ ᱟᱭᱰᱤ ᱨᱮ, ᱟᱨ ᱛᱤᱥ ᱡᱤᱵᱚᱱ ᱨᱮᱦᱚᱸ ᱯᱨᱚᱢᱳᱥᱚᱱ ᱠᱚᱢᱟ ᱵᱟᱹᱧ ᱠᱚᱨᱟᱣ ᱟᱠᱟᱫ᱾ ᱟᱫᱚ ᱯᱨᱚᱢᱳᱥᱚᱱ ᱤᱧ ᱠᱚᱨᱟᱣ ᱠᱷᱟᱱ ᱯᱟᱞᱮᱫ ᱱᱟᱦᱟᱜ, ᱦᱳᱭ ᱱᱟᱦᱟᱜ ᱚᱱᱟ ᱯᱨᱚᱢᱳᱥᱚᱱ ᱫᱚ ᱱᱟᱦᱟᱜ ᱟᱡᱟᱜ ᱜᱮ ᱱᱟᱦᱟᱜ ᱯᱟᱞᱮᱫ ᱯᱨᱚᱛᱷᱚᱢᱤᱧ ᱠᱚᱨᱟᱣᱟ᱾ ᱟᱨ ᱚᱱᱠᱟ ᱱᱟᱦᱟᱜ ᱯᱨᱚᱢᱳᱥᱚᱱ ᱠᱚᱢᱟ ᱚᱱᱠᱟ ᱢᱟ ᱮᱴᱟᱜ ᱠᱚᱢᱟ ᱚᱱᱠᱟ ᱵᱟᱹᱧ ᱠᱚᱨᱟᱣ ᱠᱟᱜᱼᱟ᱾ ᱟᱨ ᱚᱱᱠᱟ ᱡᱩᱣᱟᱹ ᱯᱨᱚᱢᱳᱥᱚᱱ ᱠᱚᱫᱚ ᱱᱟᱦᱟᱜ ᱵᱟᱝ ᱠᱚᱨᱟᱣ ᱦᱩᱭᱩᱜᱼᱟ, ᱚᱱᱟ ᱢᱟ ᱵᱷᱤᱰᱤᱭᱳ ᱠᱚᱨᱮ ᱦᱚᱸᱧ ᱢᱮᱱ ᱟᱠᱟᱫ ᱜᱮᱭᱟ, ᱟᱨ ᱱᱤᱛᱚᱜ ᱦᱚᱸᱧ ᱢᱮᱱᱮᱫᱼᱟ ᱛᱟᱵᱚᱱ, ᱡᱩᱣᱟᱹ ᱯᱨᱚᱢᱳᱥᱚᱱ ᱠᱚᱫᱚ ᱵᱟᱝᱟ, ᱢᱟᱱᱮ ᱡᱩᱣᱟᱹ ᱯᱨᱚᱢᱳᱥᱚᱱ ᱪᱷᱟᱰᱟ ᱠᱟᱛᱮᱫ ᱮᱴᱟᱜᱟᱜ ᱱᱟᱦᱟᱜ ᱡᱟᱦᱟᱸ ᱛᱤᱱᱟᱹᱜ ᱟᱨ ᱵᱟᱫ ᱵᱟᱹᱠᱤ ᱮᱴᱟᱜᱟᱜ ᱯᱨᱚᱢᱳᱥᱚᱱ ᱢᱮᱱᱟᱜᱼᱟ, ᱚᱱᱟ ᱱᱟᱦᱟᱜ ᱢᱟ ᱠᱚᱨᱟᱣ ᱦᱩᱭᱩᱜ ᱜᱮᱭᱟ᱾ ᱚᱱᱠᱟ ᱡᱩᱫᱤ ᱠᱚ ᱢᱮᱱ ᱞᱟᱹᱭ ᱪᱟᱞ ᱠᱷᱟᱱ, ᱟᱫᱚ ᱩᱱᱤ ᱫᱟᱫᱟ ᱦᱚᱲᱮ ᱞᱟᱹᱭ ᱪᱟᱞ ᱟᱠᱟᱫᱼᱟ ᱱᱟᱦᱟᱜ, ᱠᱚᱨᱟᱣ ᱦᱩᱭᱩᱜ ᱱᱟᱦᱟᱜ ᱟᱹᱰᱤ ᱞᱚᱜᱚᱱ ᱜᱮ᱾ ᱟᱫᱚ ᱚᱱᱟ ᱦᱤᱥᱟᱹᱵ ᱛᱮ ᱱᱟᱦᱟᱜ ᱯᱩᱨᱟᱹ ᱦᱚᱞᱟ ᱠᱟᱛᱷᱟ ᱠᱚ ᱴᱷᱟᱹᱣᱠᱟᱹ ᱠᱟᱛᱮ ᱰᱤᱞ ᱠᱚ ᱯᱩᱨᱟᱹ ᱯᱩᱨᱤ ᱯᱷᱟᱭᱱᱮᱞ ᱱᱟ᱾ ᱟᱫᱚ ᱩᱱᱤ ᱫᱟᱫᱟ ᱦᱚᱲ ᱩᱱᱟᱹᱜ ᱜᱚᱲᱚ ᱥᱚᱯᱚᱦᱚᱫ ᱮ ᱮᱢ ᱟᱠᱟᱫᱼᱟ, ᱟᱨ ᱯᱩᱢᱟ ᱵᱩᱴ ᱠᱚᱦᱚᱸ ᱜᱤᱯᱷᱴ ᱮ ᱮᱢ ᱟᱠᱟᱫᱼᱟ, ᱟᱨ ᱚᱱᱟ ᱦᱚᱸ ᱜᱚᱲᱚ ᱥᱚᱯᱚᱦᱚᱫ ᱵᱟᱢ ᱮᱢ ᱪᱟᱞᱟᱭ ᱠᱷᱟᱱ ᱚᱱᱟ ᱦᱚᱸ ᱵᱟᱭ ᱪᱟᱞᱟᱜᱼᱟ ᱪᱮ᱾ ᱟᱫᱚ ᱴᱷᱤᱠ ᱜᱮᱭᱟ ᱱᱟᱦᱟᱜ, ᱚᱱᱮ ᱚᱱᱠᱟ ᱯᱨᱚᱢᱳᱥᱚᱱ ᱱᱟᱦᱟᱜ ᱠᱚᱨᱟᱣ ᱧᱚᱜ ᱦᱩᱭᱩᱜᱼᱟ ᱤᱧᱟᱹᱜ ᱤᱱᱥᱴᱟᱜᱨᱟᱢ ᱟᱭᱰᱤ ᱛᱮ ᱱᱟᱦᱟᱜ᱾ ᱛᱚ ᱤᱧᱟᱹᱜ ᱤᱱᱥᱴᱟᱜᱨᱟᱢ ᱟᱭᱰᱤ ᱦᱚᱸ ᱱᱟᱦᱟᱜ ᱯᱷᱚᱞᱳᱭ ᱯᱮ᱾ ᱟᱨ ᱴᱷᱤᱠ ᱜᱮᱭᱟ, ᱤᱧ ᱦᱚᱸ ᱱᱟᱦᱟᱜ ᱚᱱᱮ ᱚᱱᱠᱟ ᱯᱩᱨᱟᱹᱯᱩᱨᱤ ᱢᱟ ᱵᱟᱹᱧ ᱯᱷᱤᱴ ᱟᱠᱟᱱᱟ ᱛᱟᱵᱚᱱ᱾ ᱟᱨ ᱪᱮᱫ ᱤᱧ ᱢᱮᱱᱟ, ᱵᱟᱝ ᱯᱷᱤᱴ ᱠᱟᱛᱮᱫ ᱦᱚᱸ ᱴᱤᱢ ᱢᱮᱴ ᱨᱮ ᱥᱮᱞᱮᱫ ᱢᱤᱱᱟᱹᱧ ᱜᱮᱭᱟ᱾ ᱟᱨ ᱤᱧ ᱢᱟ ᱱᱟᱦᱟᱜ ᱤᱧ ᱢᱮᱱ ᱞᱮᱫ ᱜᱮᱭᱟ ᱴᱤᱢ ᱢᱮᱴ ᱨᱮ ᱥᱮᱞᱮᱫ ᱤᱧ ᱛᱟᱦᱮᱱᱟ, ᱟᱨ ᱵᱟᱹᱧ ᱠᱷᱮᱞᱟ ᱢᱮᱱᱛᱮᱧ ᱢᱮᱱ ᱞᱮᱫ ᱜᱮᱭᱟ, ᱯᱩᱨᱟᱹᱯᱩᱨᱤ ᱯᱷᱤᱴ ᱠᱟᱛᱮᱫ ᱩᱛᱟᱹᱨ ᱜᱤᱧ ᱠᱷᱮᱞᱟ᱾ ᱟᱫᱚ ᱵᱚᱥ ᱟᱨ ᱠᱳᱪᱟᱜ ᱩᱱᱠᱤᱱᱟᱜ ᱠᱟᱛᱷᱟ ᱦᱚᱸ ᱵᱟᱹᱧ ᱜᱤᱰᱤ ᱵᱟᱝ ᱫᱟᱲᱮᱭᱟᱜ ᱠᱟᱱ ᱛᱮ ᱤᱧ ᱦᱚᱸᱧ ᱠᱷᱮᱞᱮᱫ ᱜᱮᱭᱟ᱾ ᱟᱨ ᱵᱚᱥ ᱟᱨ ᱠᱳᱪ ᱦᱚᱸᱠᱤᱱ ᱢᱮᱱᱮᱫᱼᱟ ᱵᱟᱢ ᱠᱷᱮᱞ ᱤᱫᱤᱭᱟ, ᱮᱱᱠᱷᱟᱱ ᱱᱟᱥᱮᱱᱟᱜ ᱟᱢᱟᱜ ᱠᱚᱱᱯᱷᱤᱰᱮᱱᱥ ᱠᱚᱦᱚᱸ ᱰᱟᱣᱩᱱ ᱧᱚᱜᱚᱜ ᱠᱷᱟᱱ, ᱟᱫᱚ ᱚᱱᱟ ᱦᱤᱥᱟᱹᱵ ᱛᱮ ᱵᱟᱹᱭ ᱵᱟᱹᱭ ᱛᱮᱜᱮ ᱠᱷᱮᱞ ᱡᱟᱣᱨᱟᱭ ᱢᱮ, ᱟᱢ ᱡᱟᱦᱟᱸ ᱛᱤᱱᱟᱹᱜ ᱮᱢ ᱫᱟᱲᱮᱭᱟᱜᱼᱟ ᱤᱱᱟᱹᱜ ᱜᱮ ᱠᱷᱮᱞ ᱢᱮ, ᱵᱟᱢ ᱫᱟᱲᱮᱭᱟᱜ ᱠᱷᱟᱱ ᱫᱚ ᱛᱤᱸᱜᱩ ᱛᱤᱸᱜᱩ ᱜᱮ ᱠᱷᱮᱞ ᱢᱮ᱾ ᱚᱱᱟ ᱦᱤᱥᱟᱹᱵ ᱛᱮ ᱱᱟᱜ ᱤᱧ ᱦᱚᱸ ᱢᱩᱪᱟᱹᱫ ᱢᱩᱪᱟᱹᱫ ᱵᱮᱲᱟ ᱵᱚᱞ ᱵᱚᱞᱚ ᱦᱩᱭᱩᱜ ᱠᱟᱱ ᱜᱮᱭᱟ, ᱟᱨ ᱵᱚᱥ ᱠᱳᱪᱟᱜ ᱠᱟᱛᱷᱟ ᱦᱚᱸ ᱵᱟᱹᱧ ᱜᱤᱰᱤ ᱵᱟᱝ ᱫᱟᱲᱮᱭᱟᱜ ᱠᱟᱱᱟ᱾ ᱟᱫᱚ ᱱᱤᱛᱚᱜ ᱫᱚ ᱦᱟᱸᱜ ᱯᱩᱨᱟᱹᱯᱩᱨᱤ ᱫᱚ ᱨᱤᱠᱚᱵᱷᱟᱨᱤ ᱫᱚ ᱵᱟᱹᱪᱩᱜ ᱤᱧ ᱜᱮᱭᱟ᱾ ᱟᱫᱚ ᱚᱱᱮ ᱚᱱᱠᱟ ᱜᱮ ᱢᱩᱪᱟᱹᱫ ᱢᱩᱪᱟᱹᱫ ᱴᱟᱭᱤᱢ ᱨᱮ ᱵᱚᱞᱚ ᱧᱚᱜ ᱦᱩᱭᱩᱜ ᱠᱟᱱᱟ᱾ ᱟᱨ ᱯᱞᱮᱭᱟᱨ ᱠᱚᱣᱟᱜ ᱫᱤᱞ ᱫᱟᱲᱮ ᱟᱨ ᱠᱳᱪ ᱵᱚᱥ ᱛᱟᱹᱠᱤᱱᱟᱜ ᱦᱚᱸ ᱠᱟᱛᱷᱟ ᱦᱚᱸ ᱵᱟᱝ ᱢᱟᱱᱟ ᱦᱩᱭᱩᱜ ᱠᱟᱱᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱮᱠᱥᱴ ᱵᱷᱤᱰᱤᱭᱳ ᱱᱟᱦᱟᱜ ᱟᱨᱚ ᱵᱚᱱ ᱧᱟᱯᱟᱢᱟ, ᱵᱚᱦᱩᱛ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾